ᱛᱮᱦᱮᱧ ᱞᱩᱜᱩᱵᱩᱨᱩ ᱜᱷᱟᱱᱴᱟ ᱵᱟᱲᱮ ᱨᱮ ᱪᱟᱞᱟᱣ ᱠᱟᱛᱮᱫ ᱚᱞᱚᱠᱟ ᱥᱚᱨᱮᱱ ᱧᱩᱛᱩᱢᱟᱱ ᱢᱤᱫ ᱟᱭᱳ ᱦᱚᱲ ᱵᱤᱱᱟᱹ ᱪᱤᱠᱤᱛᱥᱟ ᱛᱮ, ᱠᱳᱱᱳ ᱰᱟᱠᱛᱟᱨᱟᱜ ᱯᱚᱨᱤᱥᱮᱵᱟ ᱵᱟᱝ ᱧᱟᱢ ᱠᱟᱛᱮᱫ ᱛᱮᱦᱮᱧ ᱵᱚᱸᱜᱟ ᱫᱤᱥᱚᱢ ᱛᱮ ᱪᱟᱞᱟᱣ ᱮᱱᱟ᱾ ᱥᱟᱹᱨᱤᱜᱮ ᱱᱚᱣᱟ ᱠᱷᱚᱵᱚᱨ ᱟᱸᱡᱚᱢ ᱠᱟᱛᱮᱫ ᱟᱹᱰᱤ ᱛᱮᱦᱮᱧ ᱫᱩᱠ ᱵᱩᱡᱷᱟᱹᱜ ᱠᱟᱱᱟ, ᱟᱹᱰᱤ ᱦᱟᱦᱟᱲᱟᱜ ᱵᱩᱡᱷᱟᱹᱜ ᱠᱟᱱᱟ᱾ ᱡᱟᱦᱟᱸ ᱫᱚ ᱦᱩᱭᱩᱜ ᱠᱟᱱᱟ ᱥᱟᱱᱛᱟᱲ ᱠᱚᱣᱟᱜ ᱫᱷᱚᱨᱚᱢ ᱴᱷᱟᱶ ᱞᱩᱜᱩᱵᱩᱨᱩ ᱜᱷᱟᱱᱴᱟ ᱵᱟᱲᱮ, ᱟᱨ ᱱᱚᱣᱟ ᱡᱟᱭᱜᱟ ᱨᱮ ᱪᱟᱞᱟᱣ ᱠᱟᱛᱮ ᱛᱮᱦᱮᱧ ᱱᱤᱱᱟᱹᱜ ᱢᱟᱨᱟᱝ ᱢᱤᱫᱴᱟᱝ ᱫᱩᱨᱜᱷᱚᱴᱚᱱᱟ, ᱡᱟᱦᱟᱸ ᱫᱚ ᱦᱩᱭᱩᱜ ᱠᱟᱱᱟ ᱵᱤᱱᱟᱹ ᱪᱤᱠᱤᱛᱥᱟ ᱛᱮ᱾ ᱚᱸᱰᱮ ᱞᱟᱠᱷ ᱞᱟᱠᱷ ᱦᱚᱲ ᱠᱚ ᱡᱟᱣᱨᱟᱜ ᱠᱟᱱᱟ, ᱠᱚᱭᱮᱠ ᱞᱟᱠᱷ ᱦᱚᱲ ᱠᱚ ᱡᱟᱣᱨᱟᱜ ᱠᱟᱱᱟ ᱠᱚ, ᱢᱮᱱᱠᱷᱟᱱ ᱚᱸᱰᱮ ᱞᱩᱜᱩᱵᱩᱨᱩ ᱜᱷᱟᱱᱴᱟ ᱵᱟᱲᱮ ᱨᱮᱱ ᱠᱚᱢᱤᱴᱤ ᱱᱮ ᱦᱟᱹᱵᱤᱡ ᱛᱮᱦᱚᱸ ᱚᱸᱰᱮ ᱰᱟᱠᱛᱟᱨᱟᱜ ᱪᱤᱠᱤᱛᱥᱟ ᱨᱮᱱᱟᱜ ᱵᱮᱵᱚᱥᱛᱷᱟ ᱴᱷᱤᱠ ᱴᱷᱟᱠ ᱵᱟᱝ ᱠᱚ ᱠᱚᱨᱟᱣ ᱫᱟᱲᱮ ᱠᱟᱣᱫᱟ᱾ ᱟᱨ ᱚᱱᱟ ᱥᱟᱶ ᱥᱟᱶᱛᱮ ᱚᱸᱰᱮ ᱡᱟᱦᱟᱸ ᱞᱮᱠᱟ ᱯᱨᱚᱛᱤ ᱥᱮᱨᱢᱟ ᱜᱮ ᱞᱩᱜᱩᱵᱩᱨᱩ ᱜᱷᱟᱱᱴᱟ ᱵᱟᱲᱮ ᱨᱮ ᱚᱸᱰᱮᱱᱤᱡ ᱢᱩᱠᱷᱭᱚ ᱢᱚᱱᱛᱨᱤ ᱦᱮᱢᱚᱱᱛᱚ ᱥᱚᱨᱮᱱ ᱥᱮᱦᱚᱨ ᱥᱮᱴᱮᱨᱚᱜ ᱠᱟᱱᱟᱭ, ᱢᱮᱱᱠᱷᱟᱱ ᱱᱚᱣᱟ ᱤᱫᱤ ᱠᱟᱛᱮ ᱛᱮᱦᱮᱧ ᱱᱮ ᱦᱟᱹᱵᱤᱡ ᱛᱮᱦᱚᱸ ᱪᱮᱫᱟᱜ ᱵᱟᱭ ᱢᱮᱫ ᱞᱩᱛᱩᱨᱟᱜ ᱠᱟᱱᱟ ᱚᱸᱰᱮ ᱪᱤᱠᱤᱛᱥᱟ ᱨᱮᱱᱟᱜ ᱥᱮ ᱰᱟᱠᱛᱟᱨᱤ ᱯᱚᱨᱤᱥᱮᱵᱟ ᱨᱮᱱᱟᱜ ᱥᱚᱴᱷᱤᱠ ᱯᱚᱨᱤᱠᱟᱴᱷᱟᱢᱳ ᱛᱟᱦᱮᱱ ᱢᱟ? ᱟᱨ ᱚᱱᱟ ᱥᱟᱶ ᱥᱟᱶᱛᱮ ᱛᱮᱦᱮᱧ ᱪᱮᱫ ᱞᱮᱠᱟᱛᱮ ᱱᱚᱣᱟ ᱜᱷᱚᱴᱚᱱᱟ ᱜᱷᱚᱴᱟᱣ ᱮᱱᱟ, ᱡᱟᱦᱟᱸ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱤᱱᱤᱡ ᱵᱟᱸᱠᱩᱲᱟ ᱡᱮᱞᱟ ᱨᱤᱱᱤᱡ ᱨᱟᱭᱯᱩᱨ ᱛᱷᱟᱱᱟ ᱚᱱᱛᱚᱨᱜᱚᱛᱚ ᱵᱷᱟᱹᱫᱩᱣᱟᱹ ᱰᱟᱸᱜᱟ ᱟᱛᱳ ᱨᱤᱱᱤᱡ ᱚᱞᱚᱠᱟ ᱥᱚᱨᱮᱱ᱾ ᱛᱮᱦᱮᱧ ᱡᱟᱦᱟᱸ ᱞᱮᱠᱟ ᱵᱟᱲᱟᱭᱚᱜ ᱠᱟᱱᱟ, ᱩᱱᱤᱭᱟᱜ ᱩᱢᱮᱨ 40 ᱠᱷᱚᱱ 45 ᱵᱷᱤᱛᱤᱨ ᱨᱮᱜᱮ᱾ ᱟᱨ ᱚᱱᱟ ᱞᱮᱠᱟᱛᱮ ᱟᱡ ᱡᱟᱶᱟᱭ ᱥᱟᱶ ᱨᱚᱯᱚᱲ ᱠᱟᱛᱮ ᱡᱟᱦᱟᱸ ᱴᱩᱠᱩ ᱵᱟᱲᱟᱭ ᱟᱠᱟᱱᱟ, ᱟᱨ ᱵᱟᱝ ᱟᱡ ᱡᱟᱶᱟᱭ ᱥᱟᱶ ᱵᱚᱱ ᱨᱚᱯᱚᱲ ᱟᱠᱟᱱᱟ, ᱪᱮᱫ ᱠᱚᱭ ᱞᱟᱹᱭ ᱠᱮᱫᱟ, ᱚᱱᱟ ᱰᱤᱴᱮᱞᱥ ᱵᱚᱱ ᱵᱟᱲᱟᱭᱟ ᱱᱚᱣᱟ ᱛᱮᱦᱮᱧ ᱱᱚᱣᱟ ᱵᱷᱤᱰᱤᱭᱳ ᱨᱮ᱾ ᱟᱨ ᱚᱱᱟ ᱥᱟᱶ ᱥᱟᱶᱛᱮ ᱛᱮᱦᱮᱧ ᱥᱟᱹᱨᱫᱤ ᱢᱟᱦᱟ, ᱥᱟᱹᱨᱫᱤ ᱢᱟᱦᱟ ᱛᱮᱦᱮᱧ ᱱᱮ ᱦᱟᱹᱵᱤᱡ ᱛᱮᱦᱚᱸ ᱩᱱᱤᱭᱟᱜ ᱢᱩᱪᱟᱹᱫ ᱠᱟᱹᱢᱤ ᱵᱟᱝ ᱠᱚ ᱥᱟᱨᱟᱣ ᱠᱟᱫᱟ ᱠᱚ, ᱯᱮᱲᱟ ᱯᱟᱹᱲᱦᱟᱹ ᱠᱚ ᱵᱟᱝ ᱠᱚ ᱦᱮᱡ ᱟᱠᱟᱱ ᱠᱷᱟᱹᱛᱤᱨ ᱛᱮ᱾ ᱟᱨ ᱚᱱᱟ ᱞᱮᱠᱟᱛᱮ ᱛᱮᱦᱮᱧ ᱢᱩᱪᱟᱹᱫ ᱠᱟᱹᱢᱤ ᱠᱚ ᱥᱟᱨᱟᱣ ᱛᱟᱭᱟ᱾ ᱟᱨ ᱚᱱᱟ ᱞᱮᱠᱟᱛᱮ ᱟᱹᱰᱤ ᱨᱮᱸᱜᱮᱡ ᱱᱟᱪᱟᱨ ᱚᱲᱟᱜ ᱨᱮᱱ ᱦᱚᱲ ᱛᱮᱦᱮᱧ ᱞᱩᱜᱩᱵᱩᱨᱩ ᱜᱷᱟᱱᱴᱟ ᱵᱟᱲᱮ ᱫᱩᱠᱟᱹᱱᱟᱭ, ᱢᱮᱱᱠᱷᱟᱱ ᱪᱮᱫ ᱨᱮᱪᱚ, ᱪᱮᱫᱟᱜ ᱪᱚ, ᱪᱮᱫ ᱠᱷᱟᱹᱛᱤᱨ ᱪᱮᱫ ᱪᱤᱠᱟᱹᱭᱮᱱᱟ, ᱱᱚᱣᱟ ᱵᱟᱝ ᱵᱩᱡᱷᱟᱹᱜ ᱠᱟᱱᱟ᱾ ᱟᱨ ᱚᱱᱟ ᱞᱮᱠᱟᱛᱮ ᱛᱮᱦᱮᱧ ᱚᱸᱰᱮ ᱡᱟᱦᱟᱸ ᱞᱮᱠᱟ ᱫᱚ ᱦᱩᱭᱩᱜ ᱠᱟᱱᱟ, ᱪᱤᱠᱤᱛᱥᱟ ᱨᱮᱱᱟᱜ ᱠᱳᱱᱳ ᱯᱚᱨᱤᱥᱮᱵᱟ ᱵᱟᱹᱱᱩᱜᱼᱟ᱾ ᱱᱤᱭᱟᱹ ᱠᱟᱛᱷᱟ ᱜᱮ ᱵᱟᱨ ᱵᱟᱨ ᱟᱡ ᱡᱟᱶᱟᱭ ᱦᱚᱸᱭ ᱞᱟᱹᱭᱫᱟ, ᱡᱟᱦᱟᱸ ᱫᱚ ᱦᱩᱭᱩᱜ ᱠᱟᱱᱟ ᱥᱩᱠᱞᱟᱞ ᱥᱚᱨᱮᱱ᱾ ᱟᱨ ᱚᱱᱟ ᱞᱮᱠᱟᱛᱮ ᱛᱮᱦᱮᱧ ᱥᱩᱠᱞᱟᱞ ᱥᱚᱨᱮᱱ ᱱᱚᱣᱟ ᱦᱚᱸᱭ ᱞᱟᱹᱭ ᱠᱟᱫᱟ ᱡᱮ ᱟᱠᱚ ᱫᱚ ᱠᱷᱩᱵ ᱨᱮᱸᱜᱮᱡ ᱱᱟᱪᱟᱨ ᱚᱲᱟᱜ ᱨᱮᱱ ᱦᱚᱲ ᱠᱟᱱᱟ ᱠᱚ, ᱵᱟᱨᱭᱟᱜ ᱛᱟᱹᱠᱤᱱ ᱟᱹᱠᱤᱱ ᱠᱚᱲᱟ ᱜᱤᱫᱽᱨᱟᱹ᱾ ᱟᱨ ᱚᱱᱟ ᱞᱮᱠᱟᱛᱮ ᱜᱚᱲᱚ ᱜᱚᱯᱚᱲᱚᱭ ᱠᱷᱚᱡᱚᱜ ᱠᱟᱱᱟᱭ ᱥᱩᱠᱞᱟᱞ ᱥᱚᱨᱮᱱ᱾ ᱟᱡ ᱠᱚᱲᱟ ᱜᱤᱫᱽᱨᱟᱹ ᱵᱷᱟᱥᱠᱚᱨ ᱥᱚᱨᱮᱱᱟᱜ ᱯᱷᱳᱱ ᱯᱮ ᱱᱟᱢᱵᱟᱨ ᱮᱢ ᱟᱠᱟᱫᱟᱭ᱾ ᱱᱚᱣᱟ ᱨᱮ ᱡᱟᱦᱟᱸᱭ ᱫᱤᱥᱚᱢ ᱦᱚᱲ ᱠᱚ ᱛᱮᱦᱮᱧ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱦᱟᱸ ᱜᱮᱯᱮ ᱫᱟᱲᱮᱭᱟᱜᱼᱟ, ᱜᱚᱲᱚ ᱜᱚᱯᱚᱲᱚ ᱮᱢᱚᱜ ᱛᱟᱵᱚᱱ ᱯᱮ, 1 ᱴᱟᱠᱟ 2 ᱴᱟᱠᱟ᱾ ᱛᱚ ᱢᱮᱱᱠᱷᱟᱱ ᱪᱮᱫ ᱠᱚᱵᱚ ᱨᱚᱯᱚᱲ ᱠᱟᱱᱟ ᱟᱡ ᱥᱟᱝ, ᱫᱮᱞᱟ ᱟᱸᱡᱚᱢ ᱞᱮᱜᱮ ᱵᱚᱱ ᱢᱩᱪᱟᱹᱫ ᱫᱷᱟᱹᱨᱤᱡ᱾ ᱟᱫᱚ ᱞᱤᱧ ᱞᱟᱹᱭᱮᱫ ᱛᱟᱦᱮᱱᱟ, ᱱᱤᱝᱠᱟᱹ ᱟᱵᱤᱱᱟᱜ ᱜᱩᱜᱚᱞ ᱯᱮ ᱵᱟᱝ ᱯᱷᱳᱱ ᱯᱮ ᱱᱟᱢᱵᱟᱨ ᱦᱮᱱᱟᱜ, ᱡᱩᱫᱤ ᱡᱟᱦᱟᱸᱭ ᱠᱚ ᱟᱨᱛᱷᱤᱠ ᱥᱮ ᱠᱟᱹᱣᱰᱤ ᱞᱮᱠᱟᱛᱮ ᱡᱩᱫᱤ ᱜᱚᱲᱚ ᱜᱚᱯᱚᱲᱚ ᱥᱟᱱᱟ ᱠᱚᱣᱟ, ᱛᱟᱦᱚᱞᱮ ᱟᱹᱵᱤᱱ ᱠᱚ ᱮᱢ ᱫᱟᱲᱮ ᱠᱮᱵᱤᱱᱟ ᱡᱩᱫᱤ᱾ ᱡᱮᱦᱮᱛᱩ ᱱᱟᱜ ᱱᱚᱣᱟ ᱫᱚ ᱱᱟᱜ ᱱᱤᱛᱚᱜ ᱟᱲᱟᱜᱚᱜᱼᱟ ᱥᱳᱥᱟᱞ ᱢᱤᱰᱤᱭᱟ ᱨᱮ, ᱟᱫᱚ ᱱᱟᱜ ᱟᱹᱵᱤᱱᱟᱜ ᱱᱚᱣᱟ ᱨᱚᱲ ᱟᱸᱡᱚᱢ ᱠᱟᱛᱮ ᱡᱩᱫᱤ ᱠᱚ ᱜᱚᱲᱚ ᱠᱚ ᱮᱢ ᱫᱟᱲᱮᱭᱟᱵᱤᱱ ᱠᱷᱟᱱ ᱠᱟᱹᱴᱤᱡ ᱵᱤᱱ ᱞᱟᱹᱭ᱾ ᱢᱮᱱᱟᱜᱼᱟ᱾ ᱯᱷᱳᱱ ᱯᱮ ᱱᱟᱢᱵᱟᱨ ᱦᱮᱱᱟᱜᱼᱟ? ᱦᱮᱸ, ᱦᱚᱭᱛᱳ ᱱᱚᱣᱟ ᱱᱟᱢᱵᱟᱨ ᱨᱮᱫᱚ ᱵᱟᱹᱱᱩᱜᱼᱟ, ᱮᱴᱟᱜ ᱱᱟᱢᱵᱟᱨ ᱟᱨᱠᱤ, ᱡᱟᱦᱟᱸ ᱜᱤᱫᱽᱨᱟᱹ ᱠᱚ ᱨᱮᱱᱟᱜ ᱱᱟᱢᱵᱟᱨ᱾ ᱟᱪᱪᱷᱟ, ᱛᱟᱦᱚᱞᱮ ᱚᱱᱟ ᱱᱟᱢᱵᱟᱨ ᱞᱟᱹᱭ ᱵᱤᱱ ᱢᱟ ᱛᱟᱦᱚᱞᱮ, ᱟᱹᱵᱤᱱᱟᱜ ᱢᱚᱪᱟ ᱛᱮᱜᱮ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱟᱪᱪᱷᱟ, ᱟᱹᱞᱤᱧᱟᱜ ᱛᱚ ᱢᱩᱠᱷᱚᱥᱛᱚ ᱵᱟᱹᱱᱩᱜᱼᱟ, ᱛᱟᱦᱚᱞᱮ ᱢᱟ ᱵᱟᱹᱵᱩ ᱞᱤᱧ ᱮᱢᱟᱭ ᱠᱟᱱᱟ᱾ ᱟᱪᱪᱷᱟ, ᱟᱪᱪᱷᱟ, ᱢᱟ, ᱢᱟ, ᱢᱟ᱾ ᱟᱨ ᱢᱟᱨᱟᱝᱤᱡ ᱦᱚᱯᱚᱱ ᱤᱧ ᱟᱨᱠᱤ᱾ ᱟᱪᱪᱷᱟ, ᱟᱪᱪᱷᱟ, ᱴᱷᱤᱠ ᱜᱮᱭᱟ᱾ ᱢᱟ ᱵᱟᱹᱵᱩ ᱞᱟᱹᱭ ᱢᱮ᱾ ᱚᱱᱟ ᱡᱩᱫᱤ ᱟᱢᱟᱜ, ᱚᱱᱟ ᱡᱩᱫᱤ ᱱᱟᱜ ᱦᱚᱸ ᱡᱟᱦᱟᱸ ᱜᱷᱚᱴᱚᱱᱟ ᱦᱩᱭᱱᱟ, ᱛᱚ ᱱᱚᱣᱟ ᱞᱮᱠᱟᱛᱮ ᱡᱩᱫᱤ ᱡᱟᱦᱟᱸᱭ ᱡᱩᱫᱤ ᱫᱤᱥᱚᱢ ᱦᱚᱲ ᱠᱚ ᱱᱚᱝᱠᱟ ᱜᱚᱲᱚ ᱜᱚᱯᱚᱲᱚ ᱥᱟᱱᱟᱭᱮᱫ ᱠᱚᱣᱟ ᱠᱟᱹᱣᱰᱤ ᱞᱮᱠᱟᱛᱮ, ᱛᱟᱦᱚᱞᱮ ᱡᱩᱫᱤ ᱟᱢᱟᱜ ᱯᱷᱳᱱ ᱱᱟᱢᱵᱟᱨ ᱮᱢ ᱮᱢ ᱠᱮᱭᱟ ᱱᱟᱜ ᱵᱷᱟᱜᱮ ᱠᱚᱜᱼᱟ, ᱦᱮᱸ ᱥᱮ? ᱢᱟᱱᱮ ᱜᱩᱜᱚᱞ ᱯᱮ ᱱᱟᱢᱵᱟᱨ ᱠᱚ᱾ 97᱾ ᱦᱮᱸ᱾ 15᱾ ᱦᱮᱸ᱾ 54᱾ ᱦᱮᱸ᱾ 29᱾ ᱟᱪᱪᱷᱟ, ᱟᱪᱪᱷᱟ᱾ ᱚᱱᱟ ᱫᱚ ᱜᱩᱜᱚᱞ ᱯᱮ ᱱᱟᱢᱵᱟᱨ ᱠᱟᱱᱟ ᱥᱮ? ᱟᱨ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱷᱟᱥᱠᱚᱨ ᱥᱚᱨᱮᱱ᱾ ᱦᱮᱞᱳ᱾ ᱦᱮᱸ᱾ ᱦᱮᱸ ᱜᱚᱢᱠᱮ, ᱡᱚᱦᱟᱨ ᱜᱮ᱾ ᱦᱮᱸ, ᱦᱮᱸ᱾ ᱟᱹᱞᱤᱧ ᱫᱚ ᱥᱩᱠᱞᱟᱞ ᱵᱤᱱ ᱞᱟᱹᱭᱮᱫ ᱛᱟᱦᱮᱸᱫ? ᱦᱮᱸ, ᱦᱮᱸ, ᱥᱩᱠᱞᱟᱞ ᱜᱮ᱾ ᱦᱳᱭ ᱜᱚᱢᱠᱮ, ᱟᱫᱚ ᱱᱟᱜ ᱟᱞᱮ ᱫᱚ ᱱᱟᱜ ᱤᱭᱩᱴᱤᱭᱩᱵ ᱨᱮᱱᱟᱜ ᱱᱤᱭᱩᱡᱽ ᱠᱚᱞᱮ ᱮᱢ, ᱟᱫᱚ ᱚᱱᱟ ᱠᱷᱟᱹᱛᱤᱨ ᱠᱷᱚᱵᱚᱨ ᱞᱤᱧ ᱧᱟᱢ ᱠᱮᱫᱟ, ᱱᱟᱢᱵᱟᱨ ᱞᱤᱧ ᱧᱟᱢ ᱠᱮᱫ ᱛᱮ ᱞᱤᱧ ᱯᱷᱳᱱᱟᱫ ᱵᱮᱱᱟᱞᱤᱧ᱾ ᱦᱮᱸ᱾ ᱟᱫᱚ ᱞᱩᱜᱩᱵᱩᱨᱩ ᱵᱤᱱ ᱪᱟᱞᱟᱣ ᱞᱮᱱᱟ ᱚᱸᱰᱮ ᱱᱟᱜ? ᱦᱮᱸ, ᱦᱮᱸ, ᱞᱩᱜᱩᱵᱩᱨᱩ ᱪᱟᱞᱟᱣ᱾ ᱦᱳᱭ, ᱟᱫᱚ ᱚᱱᱟ ᱜᱷᱚᱴᱚᱱᱟ ᱡᱟᱦᱟᱸ ᱪᱮᱠᱟ ᱟᱸᱡᱚᱢᱚᱜ ᱠᱟᱱᱟ, ᱜᱷᱚᱴᱚᱱᱟ ᱛᱤᱱᱟᱹᱜ ᱴᱟ ᱥᱟᱹᱨᱤᱭᱟ, ᱚᱱᱟᱴᱟᱜ ᱞᱤᱧ ᱵᱟᱲᱟᱭ ᱥᱟᱱᱟᱭᱮᱫ᱾ ᱦᱮᱸ? ᱟᱹᱞᱤᱧ ᱫᱚ ᱜᱷᱚᱴᱚᱱᱟ ᱡᱟᱦᱟᱸ ᱞᱤᱧ ᱟᱸᱡᱚᱢᱮᱫ ᱛᱟᱦᱮᱸᱫ ᱢᱤᱫᱴᱟᱝ, ᱛᱤᱱᱟᱹᱜ ᱴᱟ ᱥᱟᱹᱨᱤᱭᱟ, ᱚᱱᱟᱴᱟᱜ ᱞᱤᱧ ᱵᱟᱲᱟᱭ ᱥᱟᱱᱟᱭᱮᱫ ᱞᱤᱧ᱾ ᱦᱮᱸ, ᱦᱮᱸ᱾ ᱜᱷᱚᱴᱚᱱᱟ ᱫᱚ ᱵᱚᱞᱛᱮ ᱦᱟᱱᱮ ᱪᱮᱛᱟᱱ ᱨᱮᱱᱟᱜ ᱜᱷᱚᱴᱚᱱᱟ ᱛᱚ ᱱᱚᱣᱟ ᱫᱚ᱾ ᱜᱷᱚᱴᱚᱱᱟ ᱫᱚ ᱪᱮᱛᱟᱱ ᱨᱮ ᱦᱩᱭ ᱠᱟᱱᱟ? ᱦᱮᱸ, ᱪᱮᱛᱟᱱ ᱨᱮ᱾ ᱟᱪᱪᱷᱟ᱾ ᱦᱟᱱᱮ ᱡᱟᱦᱟᱸ ᱯᱩᱡᱟᱹ ᱵᱟᱠᱚ ᱮᱢᱟ? ᱦᱮᱸ, ᱦᱮᱸ, ᱦᱮᱸ᱾ ᱯᱩᱡᱟᱹ ᱠᱚ ᱮᱢᱫᱟ ᱡᱟᱦᱟᱸ ᱟᱨᱠᱤ, ᱚᱱᱟ ᱥᱤᱛᱟᱹ ᱱᱟᱞᱟ ᱟᱨᱠᱤ ᱤᱭᱟᱹ ᱨᱮᱜᱮ, ᱚᱱᱮ ᱡᱟᱦᱟᱸ ᱞᱩᱜᱩ ᱵᱟᱵᱟ ᱞᱩᱜᱩ ᱟᱭᱳ ᱦᱮᱱᱟᱜ ᱠᱤᱱ ᱡᱟᱦᱟᱸ ᱴᱷᱮᱱ᱾ ᱦᱳᱭ, ᱦᱳᱭ, ᱚᱸᱰᱮ ᱢᱤᱫᱴᱮᱱ ᱚᱱᱟ ᱵᱟᱠᱚ ᱯᱮᱱᱰᱮᱞ ᱠᱟᱜᱼᱟ? ᱟᱫᱚ ᱚᱱᱟ ᱯᱮᱱᱰᱮᱞ ᱞᱟᱛᱟᱨ ᱨᱮ ᱟᱨᱠᱤ ᱤᱭᱟᱹ ᱫᱚ, ᱜᱷᱚᱴᱚᱱᱟ ᱫᱚ᱾ ᱟᱪᱪᱷᱟ᱾ ᱟᱫᱚ ᱚᱱᱛᱮ ᱠᱷᱚᱱ ᱫᱚᱞᱮ ᱨᱟᱠᱟᱵ ᱦᱮᱡ ᱮᱱᱟ ᱱᱟᱯᱟᱭ ᱜᱮ᱾ ᱥᱮᱛᱟᱜ ᱵᱮᱲᱟ ᱦᱚᱸ ᱢᱟᱱᱮ ᱟᱹᱰᱤ ᱟᱹᱭᱩᱵ ᱞᱮ ᱛᱤᱭᱳᱜ ᱠᱟᱫᱟ᱾ ᱚᱱᱟ ᱚᱠᱟ, ᱛᱤᱱᱟᱹᱜ ᱛᱟᱹᱨᱤᱠᱷ ᱦᱤᱞᱳᱜ ᱚᱱᱟ ᱫᱚ? ᱦᱮᱸ? ᱛᱤᱱᱟᱹᱜ ᱛᱟᱹᱨᱤᱠᱷ ᱦᱤᱞᱳᱜ? ᱚᱱᱟ ᱫᱚ ᱥᱳᱢᱵᱟᱨ ᱤᱭᱟᱹ᱾ ᱥᱳᱢᱵᱟᱨ ᱯᱟᱲᱟᱜᱼᱟ? ᱦᱳᱭ, ᱥᱳᱢᱵᱟᱨ ᱞᱮ ᱩᱰᱩᱝ ᱠᱟᱱᱟ ᱟᱨᱠᱤ᱾ ᱟᱪᱪᱷᱟ, ᱦᱟᱸᱰᱮ ᱛᱤᱱᱟᱹᱜ ᱛᱟᱹᱨᱤᱠᱷ ᱛᱤᱭᱳᱜ ᱠᱟᱫᱟ? ᱟᱫᱚ ᱥᱳᱢᱵᱟᱨ ᱟᱨᱠᱤ, ᱢᱚᱝᱜᱚᱞ ᱵᱟᱨ ᱥᱮᱛᱟᱜ ᱠᱟᱜ ᱞᱮᱭᱟ᱾ ᱟᱪᱪᱷᱟ᱾ ᱢᱚᱝᱜᱚᱞ ᱵᱟᱨ ᱥᱮᱛᱟᱜ ᱠᱟᱜ ᱞᱮᱭᱟ, ᱛᱟᱦᱞᱮ ᱚᱸᱰᱮ ᱜᱮ, ᱜᱟᱹᱰᱤ ᱨᱮ ᱢᱤᱫ ᱫᱷᱟᱣ ᱚᱱᱟ ᱱᱟᱥᱛᱟ ᱠᱚ ᱮᱢᱟᱜ ᱞᱮᱭᱟ ᱟᱨᱠᱤ, ᱟᱹᱭᱩᱵ ᱟᱨᱠᱤ᱾ ᱟᱪᱪᱷᱟ᱾ ᱟᱨᱠᱤ 10ᱴᱟ ᱥᱮᱫ ᱱᱟᱥᱛᱟᱭᱮᱱᱟᱞᱮ, ᱱᱟᱥᱛᱟ ᱠᱟᱛᱮ ᱦᱟᱸᱰᱮ ᱥᱮᱱ ᱛᱮᱜᱮ ᱟᱨᱠᱤ ᱢᱚᱴᱟᱢᱩᱴᱤ ᱥᱮᱛᱟᱜ ᱟᱫ ᱞᱮᱭᱟ ᱟᱨᱠᱤ᱾ ᱟᱪᱪᱷᱟ᱾ ᱞᱩᱜᱩᱵᱩᱨᱩ ᱛᱤᱭᱳᱜ ᱛᱮ᱾ ᱦᱮᱸ᱾ ᱟᱫᱚ ᱚᱸᱰᱮ ᱠᱚ ᱤᱭᱟᱹ ᱠᱮᱫ ᱠᱷᱟᱱ ᱛᱟᱦᱞᱮ ᱫᱟᱹᱛᱟᱹᱱᱤ ᱦᱩᱛᱩᱢ ᱵᱟᱲᱟ ᱠᱟᱛᱮ ᱤᱱᱠᱟᱹ 9ᱴᱟ ᱥᱮᱫ ᱠᱷᱟᱹᱡᱟᱹᱲᱤ ᱠᱚ ᱞᱮ ᱡᱚᱢ ᱵᱟᱲᱟ ᱠᱮᱫᱟ᱾ ᱟᱪᱪᱷᱟ, ᱡᱚᱢ ᱵᱟᱲᱟ ᱠᱟᱛᱮ ᱛᱟᱦᱞᱮ 11ᱴᱟ ᱥᱮᱫ, 11ᱴᱟ 12ᱴᱟ ᱥᱮᱫ ᱟᱨᱠᱤ, ᱢᱟᱱᱮ, ᱪᱚᱞᱚ ᱛᱩᱯᱩᱱ ᱵᱚᱱ ᱪᱟᱞᱟᱜᱼᱟ᱾ ᱟᱪᱪᱷᱟ, ᱛᱩᱯᱩᱭᱮᱱᱟᱞᱮ ᱟᱨᱠᱤ, ᱚᱱᱟ ᱥᱤᱛᱟᱹ ᱱᱟᱞᱟ ᱞᱟᱛᱟᱨ ᱨᱮ ᱡᱟᱦᱟᱸ ᱫᱟᱜ ᱵᱟᱝ ᱫᱩᱞᱩᱜ ᱠᱟᱱᱟ, ᱚᱸᱰᱮ ᱞᱮ ᱛᱩᱯᱩᱭᱮᱱᱟ᱾ ᱛᱟᱦᱞᱮ 1ᱴᱟ ᱥᱚᱢᱚᱭ ᱫᱟᱠᱟ ᱠᱚᱞᱮ ᱡᱚᱢ ᱵᱟᱲᱟ ᱠᱮᱫᱟ᱾ ᱡᱚᱢ ᱵᱟᱲᱟ ᱠᱮᱫ ᱠᱷᱟᱱ ᱟᱫᱚ ᱞᱟᱹᱭ ᱫᱟᱠᱚ, "ᱛᱟᱦᱞᱮ ᱱᱤᱛᱚᱜ ᱫᱚ ᱵᱚᱱ ᱡᱤᱨᱟᱹᱣ ᱞᱮᱱ ᱜᱮ, ᱥᱮᱭ ᱦᱟᱸᱜ 5ᱴᱟ ᱥᱮᱫ ᱥᱚᱢᱚᱭ ᱵᱚᱱ ᱩᱰᱩᱝᱚᱜᱼᱟ ᱟᱨᱠᱤ᱾" ᱟᱫᱚ ᱛᱟᱦᱞᱮ ᱴᱷᱤᱠ ᱜᱮᱭᱟ, ᱛᱟᱦᱞᱮ 5ᱴᱟ ᱥᱚᱢᱚᱭ ᱞᱮ ᱩᱰᱩᱝ ᱮᱱᱟ᱾ ᱦᱟᱸᱰᱮ ᱞᱮ ᱛᱤᱭᱳᱜ ᱠᱮᱫᱟ ᱢᱚᱴᱟᱢᱩᱴᱤ 9:30ᱴᱟ ᱤᱱᱠᱟᱹ ᱟᱨᱠᱤ, 9ᱴᱟ, 9:30ᱴᱟ ᱥᱮᱫ᱾ ᱧᱤᱫᱟᱹ, ᱧᱤᱫᱟᱹ, ᱧᱤᱫᱟᱹ᱾ ᱦᱳᱭ, ᱧᱤᱫᱟᱹ᱾ ᱚᱱᱟ ᱫᱚ ᱢᱚᱝᱜᱚᱞ ᱵᱟᱨ ᱦᱤᱞᱳᱜ? ᱦᱳᱭ, ᱦᱳᱭ, ᱢᱚᱝᱜᱚᱞ ᱵᱟᱨ᱾ ᱟᱪᱪᱷᱟ᱾ ᱟᱫᱚ ᱢᱚᱝᱜᱚᱞ ᱵᱟᱨ ᱦᱤᱞᱳᱜ ᱛᱤᱭᱳᱜ ᱠᱮᱫ ᱠᱷᱟᱱ ᱟᱫᱚ ᱯᱩᱞᱤᱥ ᱪᱟᱨᱡᱚ ᱞᱟᱹᱭ ᱫᱟᱠᱚ, "ᱛᱮᱦᱮᱧ ᱫᱚ ᱛᱟᱦᱞᱮ ᱦᱟᱸᱜ ᱞᱚᱜᱚᱱ ᱵᱚᱱ ᱛᱩᱯᱩ ᱧᱚᱜ ᱜᱚᱫᱚᱜᱼᱟ, ᱛᱩᱯᱩ ᱠᱟᱛᱮ ᱟᱨᱠᱤ ᱵᱚᱱ ᱞᱟᱭᱤᱱ ᱵᱚᱱ ᱞᱟᱜᱟᱣᱟ᱾ ᱦᱳᱭ᱾ ᱦᱮᱸ, ᱵᱟᱠᱷᱟᱱ ᱫᱚ ᱡᱮ ᱢᱟᱱᱮ ᱦᱚᱲ ᱠᱚ ᱠᱚᱢᱚᱜᱼᱟ, ᱟᱫᱚ ᱵᱟᱠᱷᱟᱡ ᱯᱚᱨᱮ ᱛᱮᱫᱚ ᱵᱟᱵᱚᱱ ᱤᱭᱟᱹ ᱫᱟᱲᱮᱭᱟᱜᱼᱟ᱾ ᱦᱮᱸ, ᱥᱮᱛᱟᱜ ᱛᱮᱫᱚ ᱦᱟᱸᱜ ᱵᱚᱱ, ᱱᱤᱛᱚᱜ ᱜᱟᱯᱟ 7ᱴᱟ 8ᱴᱟ ᱛᱮᱫᱚ ᱦᱟᱸᱜ ᱵᱚᱱ ᱤᱭᱟᱹᱭ ᱜᱮᱭᱟ, ᱞᱟᱭᱤᱱ ᱵᱚᱱ ᱧᱟᱢ ᱜᱮᱭᱟ᱾" ᱟᱫᱚ ᱞᱟᱹᱭᱫᱟ, "ᱦᱮᱸ, ᱱᱤᱛᱚᱜ ᱨᱮ ᱠᱷᱚᱱ ᱞᱟᱭᱤᱱ ᱠᱟᱜ ᱠᱷᱟᱱ ᱪᱮᱫᱟᱜ ᱵᱟᱝ ᱧᱟᱢᱚᱜᱼᱟ?" ᱟᱫᱚ ᱤᱧᱤᱡ ᱮᱨᱟ ᱫᱚ ᱟᱨᱠᱤ ᱞᱟᱹᱭᱫᱟᱭ, ᱠᱟᱹᱡ ᱨᱟᱵᱟᱝ ᱨᱟᱵᱟᱝ ᱤᱧ ᱠᱟᱱᱟ᱾ ᱟᱪᱪᱷᱟ᱾ ᱟᱫᱚᱧ ᱢᱮᱛᱟᱭ ᱠᱟᱱᱟ, "ᱨᱟᱵᱟᱝ ᱨᱟᱵᱟᱝ ᱫᱚ ᱟᱞᱚᱢ ᱛᱩᱯᱩᱱᱟ ᱛᱟᱦᱞᱮ᱾" ᱢᱮᱛᱟᱭ ᱠᱟᱹᱱᱟᱹᱧ, "ᱛᱤ ᱡᱟᱸᱜᱟ ᱟᱹᱨᱩᱵᱚᱜ ᱢᱮ, ᱟᱹᱨᱩᱵ ᱠᱟᱛᱮ ᱤᱭᱟᱹᱭ ᱢᱮ᱾" ᱟᱫᱚᱭ ᱞᱟᱹᱭᱫᱟ, "ᱦᱮᱸ, ᱩᱱ ᱥᱟᱺᱜᱤᱧ ᱠᱷᱚᱱᱤᱧ ᱦᱮᱡ ᱟᱠᱟᱱᱟ, ᱟᱫᱚ ᱞᱟᱹᱭᱫᱟ ᱛᱤ ᱡᱟᱸᱜᱟᱧ ᱛᱩᱯᱩ ᱤᱭᱟᱹᱜᱼᱟ᱾" ᱞᱟᱹᱭᱫᱟ, "ᱵᱟᱝ", ᱞᱟᱹᱭᱫᱟᱹᱧ, "ᱛᱩᱯᱩᱱᱟ ᱟᱨᱠᱤ᱾" ᱛᱟᱦᱞᱮ ᱟᱞᱮ ᱨᱮᱱ ᱡᱟᱦᱟᱸ ᱵᱮᱪ ᱠᱚ ᱢᱮᱱᱟᱜ ᱠᱚ, ᱡᱟᱦᱟᱸ ᱠᱚᱞᱮ ᱥᱮᱱ ᱟᱠᱟᱱᱟ, ᱟᱸᱡᱚᱢ ᱫᱟᱵᱤᱱ? ᱦᱮᱸ, ᱞᱟᱹᱭ ᱵᱤᱱ, ᱞᱟᱹᱭ ᱵᱤᱱ᱾ ᱟᱫᱚ ᱟᱞᱮ ᱨᱮᱱ ᱡᱟᱦᱟᱸ ᱵᱮᱪ ᱠᱚᱠᱚ ᱥᱮᱱ ᱟᱠᱟᱱᱟ, ᱦᱳᱭ᱾ ᱟᱫᱚ ᱡᱷᱚᱛᱚ ᱜᱮ ᱟᱨᱠᱤ ᱢᱤᱫ ᱴᱷᱮᱱ ᱜᱮᱠᱚ ᱛᱩᱯᱩᱱ ᱠᱟᱱᱟ ᱟᱨᱠᱤ᱾ ᱟᱫᱚ ᱛᱟᱦᱞᱮ ᱤᱧᱤᱡ ᱮᱨᱟ ᱦᱚᱸ ᱟᱨᱠᱤ ᱢᱟᱱᱮ ᱛᱩᱯᱩᱭᱮᱱᱟᱭ᱾ ᱦᱮᱸ᱾ ᱛᱩᱯᱩᱭᱮᱱ ᱠᱷᱟᱱ ᱟᱫᱚ ᱛᱟᱦᱞᱮ ᱤᱧ ᱦᱚᱸ ᱟᱨᱠᱤ ᱡᱷᱚᱛᱚᱧ ᱠᱷᱩᱞᱟᱹᱣ ᱟᱠᱟᱫ ᱛᱤᱧᱟᱹ᱾ ᱛᱟᱦᱞᱮ ᱦᱟᱸᱜ ᱢᱤᱫᱴᱮᱱ ᱜᱟᱢᱪᱷᱟ ᱛᱚ, ᱟᱡ ᱦᱟᱸᱜ ᱮ ᱤᱭᱟᱹ ᱞᱮᱱᱠᱷᱟᱱ ᱟᱨ ᱤᱧ ᱜᱟᱢᱪᱷᱟ ᱦᱟᱸᱜ ᱮ ᱮᱢᱟᱹᱧᱟ ᱟᱨᱠᱤ᱾ ᱟᱪᱪᱷᱟ᱾ ᱟᱫᱚ ᱟᱡ ᱛᱩᱯᱩ ᱨᱟᱠᱟᱵ ᱮᱱᱛᱮ, ᱟᱫᱚ ᱡᱚᱫ ᱵᱟᱲᱟᱭᱮᱱ ᱛᱮ, ᱥᱩᱱᱩᱢ ᱠᱚ ᱚᱡᱚᱜ ᱵᱟᱲᱟ ᱠᱮᱫ ᱛᱮ, ᱟᱫᱚ ᱛᱟᱦᱞᱮ ᱚᱱᱟ ᱤᱭᱟᱹ ᱦᱟᱸᱜ ᱮ ᱟᱨᱠᱤ ᱯᱟᱞᱴᱟᱜ ᱠᱟᱱᱟ ᱟᱨᱠᱤ, ᱜᱟᱢᱪᱷᱟ ᱫᱚᱭ ᱪᱟᱯᱟᱫ ᱠᱟᱣᱫᱤᱧᱟ᱾ ᱟᱫᱚ ᱦᱟᱸᱜ ᱥᱟᱭᱟ, ᱟᱫᱚ ᱠᱩᱲᱤ ᱦᱚᱯᱚᱱᱟᱜ ᱛᱚ, ᱚᱱᱟ ᱥᱟᱭᱟ ᱛᱮᱫᱚ ᱟᱨᱠᱤ ᱢᱟᱱᱮ ᱦᱚᱨᱚᱜ ᱟᱠᱟᱫᱟᱭ᱾ ᱦᱚᱨᱚᱜ ᱟᱠᱟᱫ ᱛᱮ ᱟᱨᱠᱤ ᱢᱟᱱᱮ ᱜᱮᱨ ᱟᱠᱟᱫᱟᱭ ᱟᱨᱠᱤ᱾ ᱟᱪᱪᱷᱟ᱾ ᱚᱱᱟ ᱫᱩᱨ ᱢᱮᱥᱟ ᱜᱮᱨ ᱟᱠᱟᱫ ᱛᱮ ᱟᱫᱚ ᱢᱟᱱᱮ ᱵᱞᱟᱣᱩᱡᱽ ᱮ ᱦᱚᱨᱚᱜ ᱮᱫᱟ᱾ ᱟᱪᱪᱷᱟ᱾ ᱟᱫᱚ ᱩᱸᱜᱩᱫ ᱠᱟᱛᱮ ᱜᱮ ᱤᱭᱟᱹᱭ ᱫᱟᱭ ᱟᱨᱠᱤ, ᱚᱱᱟ ᱵᱞᱟᱣᱩᱡᱽ ᱫᱚ ᱟᱨᱠᱤ ᱦᱚᱨᱚᱜ ᱮᱫᱟᱭ᱾ ᱟᱫᱚ ᱤᱱᱠᱟᱹᱱ ᱡᱚᱠᱷᱚᱡ ᱟᱨᱠᱤ ᱢᱟᱱᱮ ᱟᱹᱞᱤᱧ ᱥᱮᱫ ᱜᱮ ᱟᱨᱠᱤ ᱢᱟᱱᱮ ᱦᱮᱞᱟᱣ ᱦᱤᱡᱩᱜ ᱠᱟᱱᱟᱭ ᱟᱨᱠᱤ᱾ ᱦᱮᱸ᱾ ᱟᱫᱚ ᱦᱮᱞᱟᱣ ᱦᱤᱡᱩᱜ ᱠᱟᱱ ᱠᱷᱟᱱ ᱟᱫᱚᱧ ᱢᱮᱛᱟᱭ ᱠᱟᱱᱟ, "ᱦᱮᱴ, ᱟᱫᱚ ᱵᱷᱟᱜᱮ ᱞᱮᱠᱟ ᱤᱭᱟᱹ ᱠᱟᱛᱮ ᱤᱭᱟᱹᱭ ᱢᱮᱥᱮ, ᱡᱮ ᱢᱟᱱᱮ ᱱᱚᱣᱟ ᱦᱚᱨᱚᱜ ᱢᱮᱥᱮ᱾" ᱟᱫᱚ ᱞᱟᱹᱭᱫᱟ, "ᱵᱟᱝ," ᱞᱟᱹᱭᱫᱟᱭ, "ᱚᱠᱟ ᱞᱮᱠᱟᱧ ᱤᱭᱟᱹᱧ ᱵᱩᱡᱷᱟᱹᱣ ᱮᱫᱟ ᱟᱨᱠᱤ᱾" ᱵᱷᱟᱜᱮ ᱵᱟᱭ ᱵᱩᱡᱷᱟᱹᱣ ᱮᱫᱟ᱾ ᱦᱚᱸ, ᱞᱟᱹᱭᱫᱟᱭ, "ᱵᱚᱦᱚᱜ ᱪᱟᱯ ᱤᱭᱟᱹᱧ ᱵᱩᱡᱷᱟᱹᱣᱮᱫ ᱛᱤᱧᱟᱹ, ᱪᱟᱯ ᱪᱟᱯ ᱤᱧ ᱵᱩᱡᱷᱟᱹᱣᱮᱫ ᱛᱤᱧᱟᱹ, ᱟᱨ ᱱᱟᱛᱮ ᱡᱟᱸᱜᱟ ᱞᱮᱸᱡᱮᱫᱚᱜ ᱠᱟᱱ ᱛᱤᱧᱟᱹ᱾" ᱟᱫᱚ ᱛᱟᱦᱞᱮ ᱤᱱᱠᱟᱹ ᱤᱱᱟᱹ ᱠᱟᱛᱷᱟ ᱜᱮ ᱨᱚᱲ ᱨᱚᱲ ᱛᱮᱜᱮ, ᱟᱫᱚ ᱛᱟᱦᱞᱮ ᱟᱫᱚᱧ ᱢᱮᱛᱟᱭ ᱠᱟᱱᱟ, "ᱮ ᱫᱤᱫᱤ, ᱦᱤᱡᱩᱜ ᱢᱮᱥᱮ, ᱱᱚᱣᱟ ᱵᱞᱟᱣᱩᱡᱽ ᱛᱮᱫ ᱞᱟᱝ ᱦᱚᱨᱚᱜ ᱟᱜᱮ ᱟᱨ ᱱᱚᱣᱟ ᱥᱟᱭᱟ ᱛᱮ ᱛᱚᱞ ᱟᱸᱴ ᱢᱮ᱾" ᱦᱩᱭ ᱮᱱᱟ᱾ ᱟᱫᱚ ᱛᱟᱦᱞᱮ ᱚᱱᱟ ᱤᱱᱠᱟᱹ ᱤᱱᱠᱟᱹ ᱛᱮᱜᱮ ᱛᱟᱦᱞᱮ ᱤᱭᱟᱹᱭᱮᱱᱟᱭ, ᱛᱟᱦᱞᱮ ᱚᱥᱩᱵᱤᱫᱷᱟ ᱟᱨᱠᱤ ᱵᱩᱡᱷᱟᱹᱣ ᱤᱫᱤᱭᱮᱫᱟ᱾ ᱛᱟᱦᱞᱮ ᱟᱫᱚ ᱩᱱ ᱛᱮᱜᱮ ᱟᱨᱠᱤ ᱢᱟᱱᱮ ᱟᱞᱮ ᱨᱮᱱ ᱩᱱᱠᱩ ᱡᱟᱦᱟᱸ ᱠᱚᱠᱚ ᱛᱟᱦᱮᱸ ᱠᱟᱱᱟ, ᱦᱳᱭ᱾ ᱛᱟᱦᱞᱮ ᱢᱟᱱᱮ, ᱛᱟᱦᱞᱮ ᱫᱩ ᱠᱚᱢᱤᱴᱤ ᱠᱚ ᱚᱠᱟ ᱠᱚ ᱢᱮᱛᱟ ᱠᱚᱯᱮ ᱫᱩ᱾ ᱡᱮ ᱢᱟᱱᱮ, ᱛᱟᱦᱞᱮ ᱟᱫᱚ ᱩᱱᱠᱩ ᱦᱚᱸᱠᱚ ᱦᱟᱱᱛᱮ ᱠᱚ ᱥᱮᱱᱚᱜ ᱠᱟᱱᱟ, ᱱᱟᱛᱮ ᱠᱚ ᱟᱨᱠᱤ ᱠᱚ ᱥᱮᱱᱚᱜ ᱠᱟᱱᱟ ᱟᱨᱠᱤ ᱠᱚᱢᱤᱴᱤ ᱴᱷᱮᱱ᱾ ᱟᱫᱚ ᱦᱟᱸᱜ ᱢᱤᱫ ᱜᱷᱟᱹᱲᱤ ᱫᱚ ᱦᱟᱸᱜ ᱞᱮ ᱧᱮᱞ ᱟᱠᱟᱫᱟ ᱟᱨᱠᱤ, ᱡᱮ ᱢᱟᱱᱮ ᱦᱟᱯᱮ ᱤᱭᱟᱹᱜ ᱠᱟᱱᱟᱭ ᱥᱮ ᱟᱨᱠᱤ ᱟᱫᱷᱟ ᱜᱷᱚᱱᱴᱟ ᱜᱟᱱ ᱫᱚ ᱞᱮᱴ ᱜᱚᱫ ᱟᱠᱟᱱ ᱜᱮᱭᱟ᱾ ᱟᱫᱚ ᱛᱟᱦᱞᱮ ᱟᱫᱚ ᱠᱚᱢᱤᱴᱤ ᱴᱷᱮᱱ ᱢᱤᱫ ᱫᱷᱟᱣ ᱠᱚ ᱥᱮᱱ ᱮᱱᱟ, ᱞᱟᱹᱭᱫᱟ ᱵᱟᱝ ᱠᱟᱛᱷᱟᱭ ᱱᱚᱰᱮ ᱛᱮᱫᱚ ᱰᱟᱠᱛᱟᱨ ᱨᱮᱱᱟᱜ ᱢᱤᱫᱴᱮᱱ ᱤᱭᱟᱹ ᱦᱚᱸ ᱵᱟᱹᱱᱩᱜᱼᱟ, ᱚᱱᱟ ᱯᱚᱨᱤᱥᱮᱵᱟ ᱫᱚ ᱵᱟᱹᱱᱩᱜᱼᱟ᱾ ᱟᱫᱚ ᱞᱟᱹᱭ ᱫᱟ, "ᱛᱟᱦᱞᱮ ᱯᱚᱨᱤᱥᱮᱵᱟ ᱵᱟᱹᱱᱩᱜᱼᱟ?" ᱞᱟᱹᱭ ᱫᱟ, "ᱵᱟᱝ, ᱠᱟᱹᱴᱤᱡ ᱱᱚᱰᱮ ᱫᱚ ᱵᱟᱹᱱᱩᱜᱼᱟ᱾" ᱟᱫᱚ ᱛᱟᱦᱞᱮ ᱟᱨᱚ ᱚᱱᱠᱟ ᱠᱟᱛᱮ ᱨᱩᱣᱟᱹᱲ ᱦᱮᱡ ᱮᱱᱟ, ᱦᱩᱭᱱᱟ᱾ ᱨᱩᱣᱟᱹᱲ ᱦᱮᱡ ᱮᱱᱟ ᱠᱚ, ᱨᱩᱣᱟᱹᱲ ᱦᱮᱡ ᱠᱟᱛᱮ ᱛᱟᱦᱞᱮ ᱤᱭᱟᱹ ᱠᱟᱛᱮ ᱛᱟᱦᱞᱮ ᱟᱨ ᱢᱤᱫᱴᱤᱱᱮ ᱥᱮᱱ ᱮᱱᱟ᱾ ᱟᱫᱚ ᱞᱟᱹᱭ ᱫᱟ, "ᱦᱮᱸ, ᱠᱟᱛᱷᱟᱭ ᱟᱞᱮᱭᱤᱡ ᱱᱚᱝᱠᱟ ᱚᱱᱠᱟ ᱤᱭᱟᱹ ᱠᱟᱱᱟᱭ, ᱚᱥᱩᱵᱤᱫᱟ ᱛᱟᱭ᱾" ᱟᱫᱚ ᱞᱟᱹᱭ ᱫᱟᱭ, "ᱛᱟᱦᱞᱮ ᱱᱚᱰᱮ ᱟᱹᱜᱩᱭᱮᱯᱮ᱾" ᱵᱩᱡᱽ ᱫᱟᱵᱤᱱ? ᱟᱪᱪᱷᱟ, ᱚᱸᱰᱮᱱᱟᱜ ᱡᱟᱦᱟᱸ ᱠᱚᱢᱤᱴᱤ ᱴᱷᱮᱱ? ᱦᱳᱭ, ᱠᱚᱢᱤᱴᱤ ᱴᱷᱮᱱ᱾ ᱟᱫᱚ ᱛᱟᱦᱞᱮ ᱵᱟᱨ ᱯᱮ ᱦᱚᱲ ᱛᱮᱞᱮ ᱤᱫᱤ ᱠᱮᱫᱮᱭᱟ᱾ ᱟᱨᱠᱤ ᱢᱟᱱᱮ, ᱟᱫᱚ ᱦᱟᱸᱜ ᱚᱸᱰᱮ ᱠᱷᱚᱱ ᱛᱚ ᱵᱟᱨ ᱯᱮ ᱴᱷᱮᱱ ᱞᱮ ᱫᱚᱦᱚᱭᱮ ᱠᱟᱱᱟ᱾ ᱟᱫᱚ ᱦᱚᱵᱚᱨ ᱠᱟᱛᱮ ᱞᱮ ᱤᱫᱤ ᱠᱮᱫᱮᱭᱟ ᱦᱟᱸᱰᱮ, ᱟᱠᱚ ᱴᱷᱮᱱ᱾ ᱟᱪᱪᱷᱟ᱾ ᱟᱫᱚ ᱟᱠᱚ ᱴᱷᱮᱱ ᱤᱫᱤ ᱠᱟᱛᱮ ᱛᱟᱦᱞᱮ ᱚᱱᱟ ᱤᱭᱟᱹ ᱦᱩᱭᱱᱟ, ᱟᱫᱚ ᱚᱱᱟ ᱠᱟᱱᱛᱷᱟ ᱠᱚᱢᱵᱚᱞ ᱛᱮᱠᱚ ᱩᱭᱩ ᱠᱮᱫᱮᱭᱟ᱾ ᱟᱫᱚ ᱟᱹᱞᱤᱧ ᱫᱚᱠᱚ ᱢᱮᱛᱟᱞᱤᱧ ᱠᱟᱱᱟ, "ᱢᱟ ᱛᱟᱦᱞᱮ, ᱱᱚᱣᱟ ᱥᱩᱱᱩᱢ ᱢᱮᱱᱟᱜᱼᱟ ᱠᱤ?" ᱟᱫᱚ ᱞᱟᱹᱭ ᱫᱟᱭ, "ᱥᱩᱱᱩᱢ ᱫᱚ ᱢᱮᱱᱟᱜ ᱫᱚ ᱢᱮᱱᱟᱜᱼᱟ᱾" ᱟᱫᱚ ᱞᱟᱹᱭ ᱫᱟᱭ, "ᱢᱟ ᱛᱤ ᱡᱟᱸᱜᱟ ᱨᱮ ᱚᱡᱚᱜ ᱟᱭ ᱵᱤᱱ᱾" ᱡᱮ ᱢᱟᱱᱮ ᱛᱟᱦᱞᱮ ᱟᱫᱚ ᱛᱤ ᱡᱟᱸᱜᱟ ᱞᱤᱧ ᱚᱱᱠᱟ ᱞᱤᱧ ᱵᱟᱨ ᱯᱮ, ᱤᱧ ᱫᱤᱫᱤ ᱫᱚ ᱚᱱᱟ ᱞᱟᱦᱟ ᱥᱮᱱ ᱤᱭᱟᱹᱭᱮᱫ ᱛᱮ ᱟᱨᱠᱤ ᱜᱷᱟᱥᱟᱣᱮᱫ ᱛᱮ, ᱟᱫᱚ ᱟᱹᱞᱤᱧ ᱫᱚ ᱛᱟᱭᱚᱢ ᱡᱟᱸᱜᱟ ᱥᱮᱫ᱾ ᱟᱫᱚ ᱛᱟᱦᱞᱮ ᱞᱟᱹᱭ ᱫᱟᱭ, ᱢᱟᱱᱮ ᱱᱚᱝᱠᱟ ᱚᱱᱠᱟ ᱰᱟᱠᱛᱟᱨ ᱨᱮᱱ ᱤᱭᱟᱹ ᱵᱟᱹᱱᱩᱜ ᱠᱚᱣᱟ? ᱟᱫᱚ ᱞᱟᱹᱭ ᱫᱟ, ᱵᱟᱝ, ᱠᱟᱛᱷᱟᱭ ᱞᱟᱹᱭ ᱫᱟ, ᱱᱚᱰᱮ ᱫᱚ ᱵᱟᱭ ᱤᱭᱟᱹᱜᱼᱟ᱾ ᱟᱫᱚ ᱠᱚ ᱢᱮᱛᱟᱞᱤᱧ ᱠᱟᱱᱟ, ᱵᱟᱭ ᱪᱤᱠᱟᱹᱜᱼᱟ ᱢᱟᱥᱮ᱾ ᱦᱮᱸ, ᱚᱸᱰᱮ ᱫᱚ ᱤᱭᱟᱹ ᱠᱟᱱᱟ, ᱵᱟᱭ ᱪᱤᱠᱟᱹᱜᱼᱟ᱾ ᱟᱫᱚ ᱛᱟᱦᱞᱮ ᱚᱱᱟ ᱤᱭᱟᱹ ᱠᱟᱛᱮ, ᱛᱟᱦᱞᱮ ᱟᱫᱚ ᱱᱩᱭᱟᱜ ᱛᱚ ᱟᱫᱚ ᱩᱭᱩ ᱠᱟᱫᱮᱭᱟᱞᱤᱧ᱾ ᱛᱟᱦᱞᱮ ᱤᱥᱠᱤᱨ, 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 ᱤᱥᱠᱤᱨ ᱛᱮ ᱢᱟᱱᱮ ᱠᱟᱹᱡ ᱞᱟᱦᱟ ᱛᱮᱫᱚ ᱵᱟᱭ ᱤᱭᱟᱹᱭᱮᱫ ᱛᱟᱦᱮᱸᱫ᱾ ᱛᱟᱦᱞᱮ ᱟᱫᱚ ᱚᱱᱟ ᱥᱟᱦᱮᱫ ᱫᱚ ᱟᱨᱠᱤ ᱢᱟᱱᱮ ᱠᱟᱹᱡ ᱡᱳᱨ ᱧᱚᱜ ᱜᱮ ᱟᱨᱠᱤ ᱤᱭᱟᱹᱭ ᱥᱟᱦᱮᱫ ᱫᱟᱭ ᱟᱨᱠᱤ᱾ ᱟᱫᱚ ᱥᱟᱦᱮᱫ ᱡᱚᱠᱷᱚᱱ ᱵᱚᱱᱫᱚ ᱵᱚᱱᱫᱚ ᱵᱷᱟᱵ ᱵᱩᱡᱷᱟᱹᱜ ᱠᱟᱱ ᱛᱟᱭᱟ᱾ ᱵᱟᱝ ᱟᱨᱠᱤ, ᱩᱱᱫᱚ ᱟᱨᱠᱤ ᱢᱟᱱᱮ ᱮᱠᱟᱞ ᱜᱮ ᱵᱟᱝ ᱤᱭᱟᱹᱜ ᱠᱟᱱ ᱛᱟᱦᱮᱸᱫ, ᱥᱟᱰᱮ ᱜᱮ ᱵᱟᱝ ᱥᱟᱰᱮᱜ ᱠᱟᱱ ᱛᱟᱭ ᱛᱟᱦᱮᱸᱫ᱾ ᱟᱫᱚ ᱡᱚᱠᱷᱚᱱ ᱟᱨᱠᱤ ᱚᱱᱠᱟ ᱜᱷᱟᱥᱟᱣ ᱠᱮᱫ ᱛᱟᱭᱟᱞᱤᱧ ᱟᱹᱰᱤ ᱜᱷᱟᱹᱲᱤᱡ, ᱩᱱ ᱫᱚ ᱟᱫᱚ ᱢᱩ ᱤᱭᱟᱹᱛᱮ ᱟᱨᱠᱤ, ᱢᱩ ᱛᱮᱦᱚᱸ ᱢᱚᱪᱟ ᱛᱮᱦᱚᱸ ᱟᱨᱠᱤ ᱥᱟᱦᱮᱫ ᱞᱮᱫᱟ ᱟᱨᱠᱤ, ᱢᱟᱱᱮ ᱩᱫᱩᱨᱮᱫ ᱞᱮᱠᱟ ᱟᱨᱠᱤ ᱤᱭᱟᱹᱜ ᱠᱟᱱ ᱛᱟᱦᱮᱸᱫ᱾ ᱟᱫᱚ ᱛᱟᱦᱞᱮ ᱤᱭᱟᱹᱧ ᱢᱮᱛᱟ ᱠᱚ ᱠᱟᱱᱟ, ᱛᱟᱦᱞᱮ ᱢᱟᱱᱮ ᱰᱟᱠᱛᱟᱨ ᱢᱟᱠᱛᱟᱨ ᱫᱚ ᱞᱟᱹᱭᱫᱟ ᱵᱟᱝ, ᱠᱳᱱᱳ ᱠᱚᱨᱟᱨ ᱵᱟᱹᱱᱩᱜᱼᱟ, ᱞᱟᱹᱭᱫᱟ ᱰᱟᱠᱛᱟᱨ ᱢᱟᱠᱛᱟᱨ ᱫᱚ ᱪᱤᱞᱤ ᱦᱚᱸ ᱵᱟᱹᱱᱩᱜ ᱠᱚᱣᱟ᱾ ᱦᱮᱸ, ᱟᱫᱚ ᱞᱟᱹᱭᱫᱟ ᱢᱟᱥᱮ ᱵᱷᱟᱜᱮ ᱜᱚᱫᱚᱜᱼᱟ᱾ ᱟᱫᱚ ᱡᱚᱠᱷᱚᱱ ᱟᱨᱠᱤ ᱢᱟᱱᱮ ᱵᱷᱳᱨ ᱵᱷᱳᱨ ᱟᱨᱠᱤ ᱛᱤᱱᱟᱹᱜ ᱵᱟᱡᱟᱣ ᱮᱱᱟ, 3:30 ᱜᱟᱱ ᱡᱚᱠᱷᱚᱱ ᱵᱟᱡᱟᱣ ᱦᱤᱡᱩᱜ ᱠᱟᱱᱟ, ᱟᱫᱚ ᱩᱱ ᱟᱨᱠᱤ ᱞᱤᱧ ᱧᱮᱞᱮ ᱠᱟᱱᱟ ᱟᱨᱠᱤ ᱤᱭᱟᱹ ᱠᱟᱛᱮ, ᱡᱮ ᱟᱹᱞᱤᱧ ᱫᱚ ᱚᱸᱰᱮ ᱜᱮ ᱢᱮᱱᱟᱜ ᱞᱤᱧᱟ ᱛᱚ᱾ ᱟᱫᱚᱧ ᱧᱮᱞᱮ ᱠᱟᱱᱟ ᱡᱮ ᱢᱟᱱᱮ ᱱᱩᱭ ᱛᱚ ᱚᱵᱚᱥᱛᱷᱟ ᱢᱟᱱᱮ ᱠᱷᱟᱨᱟᱯ ᱪᱟᱞᱟᱜ ᱠᱟᱱ ᱛᱟᱭᱟ ᱱᱤᱛᱚᱜ ᱫᱚ ᱟᱨᱠᱤ, ᱢᱟᱱᱮ ᱤᱭᱟᱹ ᱛᱮᱜᱮ ᱟᱫᱚ ᱵᱟᱭ ᱥᱟᱦᱮᱫ ᱮᱫᱟ᱾ ᱢᱟᱱᱮ ᱢᱚᱪᱟ ᱤᱭᱟᱹ ᱢᱩ ᱛᱮᱫᱚ ᱟᱨᱠᱤ, ᱢᱟᱱᱮ ᱢᱩ ᱞᱤᱧ ᱤᱫᱤ ᱠᱟᱣᱫᱮᱭᱟ ᱟᱨᱠᱤ ᱚᱱᱟ ᱛᱤ, ᱟᱫᱚ ᱢᱩ ᱛᱮᱫᱚ ᱢᱟᱱᱮ ᱤᱭᱟᱹ ᱫᱚ ᱵᱚᱱᱫᱚ ᱜᱮ᱾ ᱥᱟᱦᱮᱫ ᱪᱟᱞᱟᱜ ᱦᱤᱡᱩᱜ ᱤᱭᱟᱹᱜ ᱠᱟᱱᱟ, ᱵᱟᱝ ᱵᱩᱡᱷᱟᱹᱜ ᱦᱳᱭ, ᱥᱟᱦᱮᱫ ᱪᱟᱞᱟᱜ ᱫᱚ ᱢᱟᱱᱮ ᱵᱟᱝ ᱤᱭᱟᱹᱜ ᱠᱟᱱᱟ᱾ ᱠᱷᱟᱹᱞᱤ ᱟᱫᱚ ᱢᱟᱱᱮ ᱢᱚᱪᱟ ᱛᱮᱜᱮ ᱟᱨᱠᱤ ᱤᱭᱟᱹᱭᱮᱫᱟᱭ, ᱥᱟᱦᱮᱫ ᱮᱫᱟᱭ ᱟᱨᱠᱤ᱾ ᱟᱫᱚ ᱛᱤ ᱨᱮᱞᱤᱧ ᱤᱫᱤ ᱟᱠᱟᱫ ᱛᱟᱹᱞᱤᱧᱟ, ᱟᱫᱚ ᱢᱟᱱᱮ ᱢᱚᱪᱟ ᱛᱮᱜᱮ᱾ ᱟᱫᱚ ᱩᱱᱠᱩ ᱞᱤᱧ ᱢᱮᱛᱟ ᱠᱚ ᱠᱟᱱᱟ ᱡᱮ ᱢᱟᱱᱮ ᱱᱚᱝᱠᱟ ᱚᱱᱠᱟ ᱠᱚᱢᱤᱴᱤ ᱠᱚ, ᱡᱮ ᱢᱟᱱᱮ ᱡᱮ ᱛᱟᱦᱞᱮ ᱢᱟᱱᱮ ᱪᱮᱫ ᱪᱤᱠᱟᱹ ᱦᱩᱭᱩᱜᱼᱟ ᱱᱤᱛᱚᱜ, ᱡᱮ ᱢᱟᱱᱮ ᱱᱚᱣᱟ ᱱᱚᱝᱠᱟ ᱚᱱᱠᱟ᱾ ᱛᱟᱦᱞᱮ ᱟᱹᱞᱤᱧ ᱠᱚ ᱟᱫᱚ ᱠᱚ ᱢᱮᱛᱟᱞᱤᱧ ᱠᱟᱱᱟ ᱡᱮ ᱛᱟᱦᱞᱮ ᱟᱹᱵᱤᱱ ᱦᱤᱡᱩᱜ ᱵᱤᱱ ᱫᱮᱞᱟ ᱱᱤᱛᱚᱜ᱾ ᱦᱮᱸ, ᱟᱫᱚ ᱛᱟᱦᱞᱮ ᱪᱚᱞᱚ, ᱟᱫᱚ ᱟᱹᱞᱤᱧ ᱫᱚ ᱦᱟᱸᱜ ᱟᱫᱚ ᱱᱤᱛᱚᱜ ᱵᱟᱹᱜᱤ ᱦᱚᱴᱚ ᱦᱩᱭᱩᱜ ᱠᱟᱱ ᱛᱟᱹᱞᱤᱧᱟ᱾ ᱟᱫᱚ ᱵᱚᱠᱚᱧ ᱢᱮᱱᱟᱭᱟ ᱛᱟᱦᱞᱮ ᱤᱭᱟᱹ ᱚᱸᱰᱮ ᱛᱟᱦᱞᱮ ᱤᱭᱟᱹ ᱤᱭᱟᱹ ᱛᱮᱜᱮ ᱟᱫᱚ ᱦᱟᱱᱛᱮ ᱞᱤᱧ ᱥᱮᱱ ᱮᱱᱟ, ᱦᱟᱱᱮ ᱞᱩᱜᱩ ᱵᱟᱵᱩ ᱵᱟᱵᱟ ᱡᱟᱦᱟᱸ ᱴᱷᱮᱱ ᱢᱮᱱᱟᱭᱟ᱾ ᱟᱫᱚ ᱦᱟᱸᱰᱮ ᱤᱫᱤ ᱠᱮᱫ ᱞᱤᱧᱟᱭ᱾ ᱤᱫᱤ ᱠᱟᱛᱮ ᱛᱟᱨᱯᱚᱨᱮ ᱚᱱᱟ ᱤᱭᱟᱹ ᱠᱚ ᱡᱟᱦᱟᱸ ᱟᱨᱠᱤ ᱚᱸᱰᱮ ᱟᱨᱠᱤ ᱟᱡ ᱮ ᱯᱩᱡᱟᱹ ᱠᱮᱫᱟ, ᱯᱷᱚᱞ ᱠᱚ ᱤᱭᱟᱹ ᱠᱚ ᱮᱢᱟᱫ ᱞᱤᱧᱟ᱾ ᱦᱮᱸ, ᱟᱫᱚ ᱞᱟᱹᱭᱫᱟ ᱫᱩ ᱪᱟᱞᱟᱜ ᱵᱤᱱ, ᱪᱟᱞᱟᱣ ᱠᱟᱛᱮ ᱱᱚᱣᱟ ᱟᱨᱠᱤ ᱡᱚᱢ ᱦᱚᱪᱚᱭᱮ ᱵᱤᱱ᱾ ᱟᱫᱚ ᱩᱱᱤ ᱦᱮᱡ ᱠᱟᱛᱮ ᱞᱤᱧ ᱧᱮᱞᱮᱭᱟ, ᱟᱫᱚ ᱩᱱᱫᱚ ᱟᱫᱚ ᱢᱟᱱᱮ ᱤᱭᱟᱹ ᱜᱮ ᱵᱟᱝ ᱤᱭᱟᱹᱜ ᱠᱟᱱ ᱛᱟᱭᱟ᱾ ᱡᱟᱦᱟᱸ ᱥᱟᱦᱮᱫ ᱞᱤᱧ ᱧᱮᱞ ᱛᱚᱞ ᱞᱮᱫᱮᱭᱟ, ᱡᱮ ᱢᱟᱱᱮ ᱢᱚᱪᱟ ᱛᱮᱦᱚᱸᱭ ᱥᱟᱦᱮᱫ ᱮᱫ ᱛᱟᱦᱮᱸᱫ, ᱟᱫᱚ ᱢᱟᱱᱮ ᱚᱱᱟ ᱦᱚᱸ ᱟᱫᱚ ᱵᱟᱹᱭ ᱵᱟᱹᱭ ᱛᱮ ᱚᱱᱟ ᱦᱚᱸ ᱪᱟᱵᱟ, ᱵᱚᱱᱫᱚ ᱤᱭᱟᱹᱭᱮᱱ ᱛᱟᱭᱟ᱾ ᱟᱫᱚ ᱢᱟᱱᱮ ᱱᱟᱹᱲᱤ ᱦᱚᱸ ᱪᱟᱞᱟᱜ ᱠᱟᱱ ᱛᱟᱭᱟ, ᱟᱫᱚ ᱟᱹᱰᱤ ᱟᱹᱰᱤ ᱫᱷᱤᱨᱮ ᱫᱷᱤᱨᱮ, ᱵᱩᱡᱽ ᱫᱟᱵᱤᱱ? ᱟᱫᱚ ᱟᱹᱞᱤᱧᱟᱜ ᱫᱚ ᱟᱨᱠᱤ ᱢᱟᱱᱮ ᱱᱩᱱ ᱢᱟᱨᱟᱝ ᱟᱨᱠᱤ ᱢᱟᱱᱮ ᱢᱤᱫᱴᱮᱱ ᱢᱮᱞᱟ ᱥᱮ ᱢᱤᱫᱴᱮᱱ ᱛᱤᱨᱛᱷᱚ ᱥᱛᱷᱟᱱ ᱛᱟᱵᱚᱱ, ᱱᱚᱣᱟ ᱡᱟᱭᱜᱟ ᱨᱮ ᱯᱚᱨᱤᱥᱮᱵᱟ ᱵᱟᱹᱱᱩᱜᱼᱟ᱾ ᱟᱫᱚ ᱢᱤᱫᱴᱟᱝ ᱯᱚᱨᱤᱥᱮᱵᱟ ᱵᱟᱭ ᱧᱟᱢ ᱞᱮᱫ ᱛᱟᱹᱞᱤᱧᱟ, ᱟᱹᱞᱤᱧᱟᱜ ᱫᱚ ᱱᱚᱣᱟ ᱜᱮ ᱫᱩᱠᱠᱷᱚ ᱛᱟᱦᱮᱸᱭᱮᱱᱟ᱾ ᱞᱟᱹᱭᱮᱫ ᱛᱟᱦᱮᱸᱫ ᱞᱤᱧ, ᱱᱚᱜᱼᱚᱭ ᱡᱟᱦᱟᱸ ᱟᱹᱵᱤᱱ ᱥᱟᱶ ᱡᱟᱦᱟᱸ ᱞᱤᱧ ᱨᱚᱯᱚᱲ ᱠᱟᱱᱟ, ᱱᱚᱣᱟ ᱠᱚᱞᱤᱧ ᱱᱤᱝᱠᱟᱹ ᱞᱤᱧ ᱮᱢ ᱛᱟᱵᱤᱱᱟ ᱱᱤᱭᱩᱡᱽ ᱞᱮᱠᱟᱛᱮ? ᱦᱮᱸ? ᱱᱤᱭᱩᱡᱽ ᱞᱮᱠᱟᱛᱮ ᱞᱤᱧ ᱮᱢ ᱛᱟᱵᱤᱱᱟ, ᱱᱚᱣᱟ ᱡᱟᱦᱟᱸ ᱞᱤᱧ ᱟᱹᱵᱤᱱ ᱥᱟᱶ ᱞᱤᱧ ᱨᱚᱯᱚᱲ ᱠᱟᱱᱟ? ᱦᱮᱸ᱾ ᱢᱟᱱᱮ ᱛᱟᱦᱚᱞᱮ ᱦᱳᱭ, ᱡᱩᱫᱤ ᱵᱤᱱ ᱞᱟᱹᱭ ᱠᱷᱟᱱ ᱛᱟᱦᱚᱞᱮ ᱱᱚᱣᱟ ᱠᱚᱞ ᱨᱮᱠᱚᱨᱰᱤᱝ ᱞᱤᱧ ᱮᱢ ᱛᱟᱵᱤᱱᱟ, ᱡᱩᱫᱤ ᱵᱤᱱ ᱞᱟᱹᱭ ᱠᱷᱟᱱ, ᱟᱨ ᱡᱩᱫᱤ ᱵᱤᱱ ᱞᱟᱹᱭ ᱠᱷᱟᱱ ᱵᱟᱝ ᱮᱢ ᱵᱟᱝ ᱦᱩᱭᱩᱜᱼᱟ᱾ ᱟᱫᱚ ᱪᱮᱫᱟᱜ ᱵᱟᱝ? ᱟᱸᱡᱚᱢ ᱵᱤᱱ, ᱱᱚᱣᱟ ᱫᱚ ᱟᱹᱞᱤᱧᱟᱜ ᱢᱚᱛᱚ ᱥᱮ ᱤᱭᱟᱹ ᱫᱚ ᱵᱟᱝ ᱠᱟᱱᱟ ᱥᱮ᱾ ᱟᱹᱞᱤᱧ ᱡᱮ ᱮᱠᱞᱟ ᱛᱮᱞᱤᱧ ᱵᱮᱱᱟᱣ ᱠᱟᱛᱮ ᱞᱤᱧ ᱵᱟᱝ, ᱵᱟᱝ, ᱞᱟᱹᱭᱮᱫᱼᱟ᱾ ᱜᱷᱚᱴᱚᱱᱟ ᱦᱩᱭ ᱠᱟᱱᱟ ᱟᱨ ᱵᱟᱝ, ᱦᱮᱸ, ᱜᱷᱚᱴᱚᱱᱟ ᱦᱩᱭ ᱠᱟᱱ ᱠᱷᱟᱹᱛᱤᱨ ᱛᱮ ᱮᱠᱫᱚᱢ ᱢᱟᱱᱮ ᱱᱚᱣᱟ ᱫᱚ ᱮᱠᱫᱚᱢ ᱟᱹᱞᱤᱧᱟᱜ ᱡᱟᱦᱟᱸ ᱤᱭᱟᱹ ᱠᱟᱱᱟ, ᱜᱷᱚᱴᱚᱱᱟ ᱜᱷᱚᱴᱟᱣ ᱠᱟᱱᱟ, ᱮᱠᱫᱚᱢ ᱱᱚᱣᱟ ᱫᱚ ᱵᱟᱥᱛᱚᱵ᱾ ᱦᱳᱭ, ᱟᱫᱚ ᱦᱮᱸ ᱥᱮ? ᱱᱚᱜᱼᱚᱭ ᱡᱮ ᱢᱤᱫᱴᱟᱝ ᱡᱟᱦᱟᱸ ᱯᱚᱨᱤᱥᱮᱵᱟ ᱨᱮᱱᱟᱜ ᱠᱟᱛᱷᱟ ᱵᱤᱱ ᱞᱟᱹᱭᱫᱟ, ᱚᱱᱟ ᱯᱚᱨᱤᱥᱮᱵᱟ ᱪᱮᱫ ᱞᱮᱠᱟᱱᱟᱜ ᱦᱩᱭ ᱞᱟᱹᱠᱛᱤ ᱠᱟᱱᱟ, ᱟᱹᱵᱤᱱᱟᱜ ᱢᱚᱱᱮ ᱪᱮᱫ ᱞᱟᱹᱭᱟ ᱱᱚᱰᱮ? ᱦᱮᱸ, ᱦᱮᱸ᱾ ᱟᱨᱠᱤ ᱢᱟᱱᱮ ᱚᱸᱰᱮ ᱯᱚᱨᱤᱥᱮᱵᱟ ᱵᱚᱞᱛᱮ ᱡᱟᱦᱟᱸ ᱟᱨᱠᱤ ᱱᱚᱝᱠᱟ ᱚᱱᱠᱟ ᱤᱭᱟᱹ ᱠᱚ ᱠᱷᱩᱵ ᱫᱩᱨᱵᱚᱞ ᱥᱮ ᱤᱭᱟᱹ ᱢᱤᱫᱴᱮᱱ ᱚᱠᱥᱤᱡᱮᱱ ᱥᱮ ᱤᱭᱟᱹ ᱞᱮᱠᱟ ᱦᱚᱭᱛᱳ ᱡᱟᱦᱟᱸ ᱞᱮᱠᱟ ᱛᱮᱜᱮ ᱟᱨᱠᱤ ᱡᱮᱢᱚᱱ ᱜᱚᱜ ᱟᱬᱜᱚ ᱦᱩᱭ ᱮᱱᱟ᱾ ᱢᱟᱱᱮ ᱡᱟᱦᱟᱸ ᱦᱚᱲ ᱜᱮᱠᱚ ᱪᱟᱞᱟᱜ ᱠᱟᱱ, ᱱᱩᱠᱩ ᱡᱟᱛᱮ ᱢᱤᱫᱴᱟᱝ ᱪᱤᱠᱤᱛᱥᱟ ᱨᱮᱱᱟᱜ ᱢᱤᱫᱴᱟᱝ ᱯᱨᱟᱛᱷᱚᱢᱤᱠ ᱪᱤᱠᱤᱛᱥᱟ ᱨᱮᱱᱟᱜ ᱢᱤᱫᱴᱟᱝ ᱢᱟᱱᱮ ᱤᱭᱟᱹ ᱠᱚ ᱯᱚᱨᱤᱥᱮᱵᱟ ᱠᱚ ᱧᱟᱢᱟ, ᱱᱚᱣᱟ ᱢᱤᱫᱴᱟᱝ ᱵᱮᱯᱟᱨ ᱠᱟᱱᱟ, ᱥᱮ ᱞᱮᱠᱟ? ᱦᱳᱭ, ᱦᱳᱭ᱾ ᱦᱚᱭᱛᱳ ᱢᱤᱫᱴᱟᱝ ᱦᱟᱲᱟᱢ ᱫᱩᱲᱩᱢ ᱡᱚᱛᱚ ᱜᱮᱛᱚ ᱦᱟᱸᱜ ᱢᱟᱱᱮ ᱚᱠᱚᱭᱴᱟᱜ ᱫᱚ ᱡᱮ ᱞᱟᱹᱭᱚᱜᱼᱟ ᱡᱮ ᱢᱟᱱᱮ ᱢᱤᱫᱴᱟᱝ ᱦᱟᱲᱟᱢ ᱠᱟᱱᱟᱭ ᱥᱮ ᱫᱩᱲᱩᱢ ᱵᱩᱲᱦᱤ ᱠᱟᱱᱟᱭ ᱡᱮ ᱟᱢ ᱫᱚ ᱟᱞᱚᱢ ᱨᱟᱠᱟᱵ ᱢᱟ ᱢᱮᱱᱛᱮ, ᱚᱱᱠᱟ ᱫᱚ ᱵᱟᱝ ᱛᱚ᱾ ᱦᱳᱭ, ᱦᱳᱭ, ᱦᱳᱭ᱾ ᱦᱮᱸ? ᱡᱚᱛᱚ ᱜᱮ ᱱᱟᱜ ᱟᱠᱚ ᱫᱷᱚᱨᱢᱤᱭᱚ ᱥᱛᱷᱟᱱ ᱨᱮ ᱥᱮ ᱯᱩᱨᱟᱹ ᱚᱸᱰᱮ ᱪᱟᱞᱟᱣ ᱡᱟᱭᱜᱟ, ᱚᱱᱟ ᱡᱮᱦᱮᱛᱩ ᱫᱷᱚᱨᱢᱤᱭᱚ ᱥᱛᱷᱟᱱ ᱠᱟᱱ ᱛᱟᱵᱚᱱᱟ ᱥᱮ ᱫᱷᱚᱨᱚᱢ ᱜᱟᱲ ᱠᱟᱱᱟ, ᱚᱱᱟ ᱡᱟᱭᱜᱟ ᱨᱮ ᱡᱚᱛᱚ ᱦᱚᱲ ᱜᱮᱠᱚ ᱪᱟᱞᱟᱜᱼᱟ ᱵᱚᱸᱜᱟ ᱵᱩᱨᱩ ᱥᱟᱶ ᱧᱟᱯᱟᱢᱚᱜ, ᱦᱮᱸ? ᱦᱮᱸ, ᱦᱮᱸ᱾ ᱦᱳᱭᱛᱳ ᱟᱪᱪᱷᱟ, ᱵᱚᱭᱮᱥ ᱠᱚ ᱪᱮᱫ ᱞᱮᱠᱟ ᱦᱩᱭᱩᱜ ᱛᱟᱭᱟ ᱱᱩᱭ ᱱᱟᱜ ᱡᱟᱦᱟᱸ, ᱟᱪᱪᱷᱟ, ᱧᱩᱛᱩᱢ ᱴᱟᱜ ᱞᱟᱹᱭ ᱛᱟᱭ ᱵᱤᱱ ᱥᱮ, ᱩᱱᱤᱭᱟᱜ ᱧᱩᱛᱩᱢ ᱴᱟᱜ ᱪᱮᱫ ᱟᱹᱵᱤᱱᱤᱡ ᱦᱚᱲᱟᱜ ᱦᱟᱸᱜ? ᱚᱞᱚᱠᱟ ᱥᱚᱨᱮᱱ᱾ ᱚᱞᱚᱠᱟ ᱥᱚᱨᱮᱱ᱾ ᱵᱚᱭᱮᱥ ᱛᱤᱱᱟᱹᱜ ᱜᱟᱱ ᱦᱩᱭᱩᱜ ᱛᱟᱭᱟ? ᱤᱱᱠᱟᱹ 40-42 ᱵᱚᱪᱷᱚᱨ ᱜᱟᱱ᱾ ᱟᱪᱪᱷᱟ, ᱟᱪᱪᱷᱟ᱾ ᱟᱨ ᱱᱤᱝᱠᱟᱹ ᱢᱟᱱᱮ ᱡᱚᱠᱷᱚᱱ ᱯᱮ ᱪᱟᱞᱟᱜᱼᱟ, ᱤᱱᱠᱟᱹ ᱡᱟᱦᱟᱱᱟᱜ ᱚᱥᱩᱥᱛᱷᱚ ᱵᱩᱡᱷᱟᱹᱣ ᱠᱟᱫᱟ ᱥᱮ ᱱᱤᱝᱠᱟᱹ ᱫᱚ ᱵᱟᱝ? ᱵᱷᱟᱜᱮ ᱜᱮ ᱛᱟᱦᱮᱸ ᱠᱟᱱᱟ? ᱵᱟᱝ, ᱵᱟᱝ᱾ ᱦᱮᱸ? ᱚᱱᱟ ᱠᱚᱫᱚ ᱪᱮᱫ ᱦᱚᱸ ᱵᱟᱝ᱾ ᱟᱪᱪᱷᱟ, ᱟᱪᱪᱷᱟ᱾ ᱟᱨ ᱜᱤᱫᱽᱨᱟᱹ ᱠᱚ ᱪᱮᱫ ᱞᱮᱠᱟ ᱦᱮᱱᱟᱜ ᱠᱚ ᱛᱟᱵᱤᱱᱟ, ᱛᱤᱱᱟᱹᱜ ᱜᱟᱱ ᱫᱚ? ᱵᱟᱨᱭᱟᱜ ᱛᱟᱹᱞᱤᱧᱟ ᱥᱮ᱾ ᱦᱮᱸ, ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱫᱚ? ᱦᱮᱸ? ᱠᱚᱲᱟ ᱜᱤᱫᱽᱨᱟᱹ ᱥᱮ ᱠᱩᱲᱤ ᱜᱤᱫᱽᱨᱟᱹ? ᱵᱟᱱᱟᱨ ᱜᱮ ᱠᱚᱲᱟ ᱜᱤᱫᱽᱨᱟᱹ᱾ ᱟᱪᱪᱷᱟ, ᱩᱱᱠᱤᱱ ᱫᱚᱠᱤᱱ ᱚᱲᱟᱜ ᱨᱮᱜᱮ ᱠᱤᱱ ᱛᱟᱦᱮᱸ ᱠᱟᱱᱟ? ᱦᱮᱸ? ᱩᱱᱠᱤᱱ ᱫᱚᱵᱤᱱ ᱤᱫᱤ ᱞᱮᱫ ᱠᱤᱱᱟ ᱥᱮ ᱩᱱᱠᱤᱱ ᱚᱲᱟᱜ ᱨᱮᱠᱤᱱ ᱛᱟᱦᱮᱸ ᱠᱟᱱᱟ? ᱵᱟᱝ, ᱩᱱᱠᱤᱱ ᱫᱚ ᱚᱲᱟᱜ ᱨᱮᱜᱮ ᱠᱤᱱ ᱛᱟᱦᱮᱸ ᱠᱟᱱᱟ᱾ ᱢᱟᱱᱮ ᱟᱹᱵᱤᱱ ᱵᱟᱨ ᱦᱚᱲ ᱜᱮᱵᱤᱱ ᱪᱟᱞᱟᱣ ᱠᱟᱱᱟ ᱵᱤᱱ? ᱦᱳᱭ, ᱦᱳᱭ, ᱢᱟᱨᱟᱝ ᱜᱤᱫᱽᱨᱟᱹᱣᱟᱜ ᱫᱚ ᱵᱚᱭᱮᱥ ᱦᱩᱭᱩᱜ ᱛᱟᱭᱟ ᱚᱱᱮ 4-4, ᱢᱟᱱᱮ 2000 ᱥᱟᱞ ᱨᱮ ᱤᱭᱟᱹ ᱠᱟᱱᱟ᱾ ᱟᱨᱠᱤ᱾ ᱟᱨ ᱞᱟᱹᱭᱮᱫ ᱛᱟᱦᱮᱱᱤᱧ, ᱢᱟᱱᱮ ᱟᱹᱜᱩ ᱫᱚ ᱛᱤᱥ ᱯᱮ ᱟᱹᱜᱩ ᱠᱮᱫᱮᱭᱟ ᱦᱟᱸᱰᱮ ᱠᱷᱚᱱᱟᱜ, ᱞᱩᱜᱩᱵᱩᱨᱩ ᱠᱷᱚᱱᱟᱜ? ᱦᱮᱸ? ᱞᱩᱜᱩᱵᱩᱨᱩ ᱠᱷᱚᱱᱟᱜ ᱚᱲᱟᱜ ᱛᱮᱫᱚ ᱛᱤᱥ ᱯᱮ ᱟᱹᱜᱩ ᱠᱮᱫᱮᱭᱟ ᱯᱮ? ᱢᱟᱱᱮ ᱦᱚᱞᱟ ᱞᱤᱧ ᱟᱹᱜᱩ ᱠᱟᱫᱮᱭᱟ᱾ ᱟᱨ ᱠᱟᱹᱢᱤ ᱠᱚᱫᱚ ᱦᱩᱭᱮᱱ ᱛᱮ, ᱢᱩᱪᱟᱹᱫ ᱠᱟᱹᱢᱤ? ᱵᱟᱝ, ᱵᱟᱝ, ᱢᱩᱪᱟᱹᱫ ᱠᱟᱹᱢᱤ ᱟᱹᱣᱨᱤᱭᱟᱜᱼᱟ ᱛᱟᱦᱞᱮ᱾ ᱟᱫᱚ ᱠᱚ ᱱᱚᱜᱼᱚᱭ ᱛᱮᱦᱮᱧ ᱦᱟᱸᱜ ᱢᱟᱱᱮ ᱢᱚᱴᱟᱢᱩᱴᱤ ᱟᱨᱠᱤ ᱡᱟᱦᱟᱸ ᱵᱚᱨᱫᱷᱚᱢᱟᱱ ᱠᱚᱥᱮᱫ, ᱡᱟᱦᱟᱸ ᱠᱚᱥᱮᱫ ᱯᱮᱲᱟ ᱯᱟᱹᱲᱦᱟᱹ ᱢᱮᱱᱟᱜ ᱠᱚᱣᱟ ᱟᱨᱠᱤ᱾ ᱟᱪᱪᱷᱟ᱾ ᱟᱫᱚ ᱦᱟᱸᱜ ᱢᱟᱱᱮ ᱩᱱᱠᱩ ᱠᱚ ᱞᱟᱹᱭᱫᱟ, ᱦᱟᱯᱮ ᱟᱹᱞᱤᱧ ᱦᱟᱸᱜ ᱵᱟᱝ ᱥᱮᱱ ᱯᱚᱨᱡᱚᱱᱛᱚ, ᱟᱞᱮ ᱵᱟᱝ ᱥᱮᱱ ᱯᱚᱨᱡᱚᱱᱛᱚ ᱟᱞᱚᱯᱮ ᱩᱰᱩᱝᱮᱭᱟ ᱟᱨᱠᱤ᱾ ᱟᱫᱚ ᱦᱟᱸᱜ ᱢᱟᱱᱮ ᱩᱱᱠᱩ ᱦᱟᱸᱜ ᱢᱚᱴᱟᱢᱩᱴᱤ 12ᱴᱟ ᱫᱷᱟᱹᱵᱤᱡ ᱫᱚ ᱦᱟᱸᱜ ᱢᱟᱱᱮ ᱛᱟᱺᱜᱤ ᱜᱮ ᱦᱩᱭᱩᱜᱼᱟ ᱦᱟᱸᱜ᱾ ᱟᱪᱪᱷᱟ, ᱡᱮᱦᱮᱛᱩ ᱩᱱ ᱥᱟᱺᱜᱤᱧ ᱠᱷᱚᱱ ᱠᱚ ᱦᱤᱡᱩᱜ ᱠᱟᱱᱟ᱾ ᱦᱮᱸ ᱵᱟᱝ? ᱟᱨ ᱛᱚ ᱦᱟᱸᱜ ᱧᱮᱞ ᱧᱟᱢ ᱛᱚ ᱵᱟᱠᱚ ᱧᱮᱞ ᱧᱟᱢ ᱜᱮᱭᱟ᱾ ᱦᱳᱭᱛᱳ ᱟᱨᱠᱤ ᱢᱟᱱᱮ ᱜᱚᱡ ᱦᱚᱲᱢᱚ ᱨᱮᱦᱚᱸ ᱧᱮᱞ ᱤᱫᱤᱭᱮᱫ ᱠᱷᱟᱱ ᱠᱚ ᱟᱠᱚ ᱦᱚᱸ ᱵᱟᱝ, ᱦᱮᱸ ᱥᱮ? ᱟᱨ ᱥᱮᱭ ᱛᱚ ᱢᱟᱱᱮ ᱡᱟᱦᱟᱸ ᱜᱷᱚᱴᱚᱱᱟ ᱫᱚ ᱜᱷᱚᱴᱟᱣ ᱛᱚ ᱢᱟ ᱜᱷᱚᱴᱟᱣ ᱟᱠᱟᱱ ᱜᱮ᱾ ᱟᱨ ᱢᱩᱪᱟᱹᱫ ᱞᱤᱧ ᱞᱟᱹᱭᱮᱫ ᱛᱟᱦᱮᱸᱫ ᱞᱤᱧ, ᱱᱚᱣᱟ ᱤᱫᱤ ᱠᱟᱛᱮ ᱜᱮ ᱚᱱᱮ ᱡᱟᱦᱟᱸ ᱦᱚᱞᱟ 5 ᱛᱟᱹᱨᱤᱠᱷ ᱠᱷᱚᱱᱟᱜ ᱦᱮᱢᱚᱱᱛᱚ ᱥᱚᱨᱮᱱ ᱦᱚᱸᱭ ᱫᱩᱠ ᱠᱟᱱᱟᱭ, ᱱᱚᱣᱟ ᱤᱫᱤ ᱠᱟᱛᱮ ᱟᱹᱵᱤᱱᱟᱜ ᱯᱟᱦᱴᱟ ᱠᱷᱚᱱᱟᱜ ᱡᱟᱦᱟᱱᱟᱜ ᱠᱟᱱ ᱜᱮ ᱞᱟᱹᱭᱟᱵᱤᱱ ᱠᱟᱱᱟ, ᱡᱟᱦᱟᱱᱟᱜ ᱢᱮᱥᱮᱡᱽ ᱱᱤᱝᱠᱟᱹ ᱚᱱᱟ ᱤᱫᱤ ᱠᱟᱛᱮ? ᱟᱫᱚ ᱦᱟᱸᱜ ᱟᱹᱞᱤᱧ ᱛᱚ ᱦᱟᱸᱰᱮ ᱜᱮ ᱟᱨᱠᱤ ᱢᱟᱱᱮ ᱡᱚᱠᱷᱚᱱ ᱟᱨᱠᱤ ᱩᱱ ᱫᱚ ᱦᱟᱸᱜ ᱡᱚᱠᱷᱚᱱ ᱞᱮ ᱩᱰᱩᱝ ᱠᱟᱱᱟ, ᱟᱨᱠᱤ ᱡᱚᱠᱷᱚᱱ ᱟᱨᱠᱤ ᱢᱟᱱᱮ ᱵᱩᱨᱩ ᱠᱷᱚᱱ ᱪᱮᱛᱟᱱ ᱠᱷᱚᱱ ᱞᱮ ᱟᱹᱜᱩᱭᱮ ᱠᱟᱱᱟ ᱟᱨᱠᱤ᱾ ᱵᱩᱡᱽ ᱫᱟᱵᱤᱱ? ᱦᱮᱸ, ᱞᱟᱹᱭ ᱵᱤᱱ, ᱞᱟᱹᱭ ᱵᱤᱱ᱾ ᱟᱫᱚ ᱩᱱ ᱡᱚᱠᱷᱚᱡ ᱟᱨᱠᱤ ᱢᱟᱱᱮ ᱟᱫᱷᱟ ᱫᱩᱨ ᱟᱨᱠᱤ ᱡᱮᱢᱚᱱ ᱰᱩᱝᱨᱤ ᱢᱤᱫᱴᱮᱱ ᱛᱤᱱ ᱪᱚᱴ ᱜᱟᱱ ᱦᱩᱭᱩᱜᱼᱟ᱾ ᱦᱮᱸ, ᱚᱱᱟ ᱢᱤᱫᱴᱮᱱ ᱛᱟᱞᱮ ᱫᱟᱨᱮ ᱪᱚᱴ ᱜᱟᱱ ᱠᱚ ᱫᱮᱡ ᱟᱠᱟᱱᱟ ᱟᱨᱠᱤ᱾ ᱩᱱᱠᱩ ᱰᱟᱠᱛᱟᱨ ᱠᱚ, ᱤᱭᱟᱹ ᱠᱚ ᱦᱟᱸᱜ᱾ ᱟᱫᱚ ᱦᱟᱸᱜ ᱠᱚ ᱟᱠᱚ ᱛᱚ ᱵᱟᱲᱟᱭ ᱢᱮᱱᱟᱜ ᱛᱟᱠᱚᱣᱟ ᱡᱮ ᱱᱚᱣᱟ ᱨᱟᱥᱛᱟ ᱛᱮᱜᱮ ᱦᱟᱸᱜ ᱠᱚ ᱟᱬᱜᱚᱭ ᱠᱟᱱᱟ᱾ ᱟᱫᱚ ᱚᱱᱟ ᱨᱟᱥᱛᱟ ᱨᱮᱜᱮ ᱟᱨᱠᱤ, ᱛᱟᱦᱞᱮ ᱞᱟᱹᱭ ᱫᱟᱠᱚ, "ᱱᱚᱸᱰᱮ ᱢᱟ ᱫᱚᱦᱚᱭ ᱯᱮ ᱢᱟ᱾" ᱦᱮᱸ, ᱟᱫᱚ ᱠᱚ ᱫᱚᱦᱚ ᱠᱮᱫᱮᱭᱟ᱾ ᱫᱚᱦᱚ ᱠᱟᱛᱮ ᱟᱨᱠᱤ ᱚᱱᱟ ᱠᱚ ᱯᱷᱳᱴᱳ ᱵᱟᱲᱟ ᱠᱮᱫᱮᱭᱟ ᱟᱨᱠᱤ, ᱰᱟᱠᱛᱟᱨᱟᱜ ᱤᱭᱟᱹ ᱞᱮᱠᱟᱛᱮ ᱟᱨᱠᱤ᱾ ᱦᱮᱸ, ᱟᱫᱚ ᱚᱱᱟ ᱠᱚ ᱯᱷᱳᱴᱳ ᱵᱟᱲᱟ ᱠᱮᱫᱮ ᱛᱮ, ᱤᱭᱟᱹ ᱵᱟᱲᱟ ᱠᱮᱫᱮ ᱛᱮᱜᱮ, ᱟᱫᱚ ᱠᱚ ᱞᱟᱹᱭᱫᱟ, "ᱪᱚ, ᱦᱟᱸᱰᱮ ᱤᱫᱤᱭᱮ ᱯᱮ ᱦᱟᱸᱜ ᱜᱟᱹᱰᱤ ᱛᱮ᱾" ᱵᱩᱡᱷᱟᱹᱣ ᱵᱤᱱ? ᱟᱫᱚ ᱚᱱᱠᱟ ᱠᱟᱛᱮᱫ ᱞᱤᱧ ᱟᱹᱜᱩ ᱠᱮᱫᱮᱭᱟ᱾ ᱛᱟᱦᱞᱮ ᱟᱫᱚ ᱟᱨᱚ ᱞᱮ ᱛᱟᱦᱮᱸ ᱠᱟᱱ ᱜᱮᱭᱟ, ᱯᱮ ᱯᱩᱱ ᱦᱚᱲ ᱞᱮ ᱛᱟᱦᱮᱸ ᱠᱟᱱ ᱜᱮᱭᱟ᱾ ᱛᱟᱦᱞᱮ ᱦᱟᱸᱜ ᱟᱫᱚ ᱩᱱᱠᱩ ᱡᱟᱦᱟᱸ ᱟᱨᱠᱤ ᱟᱞᱮᱨᱮᱱ ᱡᱟᱦᱟᱸ ᱜᱟᱹᱰᱤ ᱠᱚ ᱤᱭᱟᱹ ᱠᱟᱫᱟ, ᱱᱚᱰᱮ ᱠᱷᱚᱱ ᱠᱚ ᱤᱫᱤ ᱠᱟᱜᱼᱟ᱾ ᱟᱫᱚ ᱦᱟᱸᱜ ᱡᱚᱛᱚ ᱦᱚᱲ ᱛᱚ ᱟᱨᱠᱤ ᱚᱱᱟ ᱜᱟᱹᱰᱤ ᱨᱮ ᱛᱟᱦᱮᱸ ᱞᱮᱱᱠᱷᱟᱱ ᱵᱟᱝ ᱜᱟᱱᱚᱜᱼᱟ᱾ ᱵᱟᱝ, ᱵᱟᱝ, ᱦᱮᱸ ᱵᱟᱝ? ᱟᱨᱦᱚᱸ ᱛᱚ ᱚᱱᱟ ᱠᱚ ᱥᱟᱢᱴᱟᱣ ᱤᱫᱤ ᱦᱩᱭᱩᱜᱼᱟ᱾ ᱛᱟᱦᱞᱮ ᱞᱟᱹᱭ ᱫᱟᱠᱚ, "ᱟᱹᱵᱤᱱ ᱜᱮ ᱛᱟᱦᱞᱮ ᱱᱚᱣᱟ ᱜᱟᱹᱰᱤ ᱛᱮ ᱪᱟᱞᱟᱣ ᱤᱭᱟᱹᱜ ᱵᱤᱱ᱾" ᱢᱟᱱᱮ ᱦᱟᱸᱰᱮ ᱠᱷᱚᱱᱟᱜ ᱫᱚ ᱪᱮᱫ ᱛᱟᱦᱞᱮ ᱯᱟᱨᱥᱚᱱᱟᱞ ᱜᱟᱹᱰᱤ ᱛᱮᱯᱮ ᱟᱹᱜᱩ ᱠᱮᱫᱟ ᱥᱮ ᱵᱷᱟᱲᱟ ᱜᱟᱹᱰᱤ ᱛᱮ? ᱵᱟᱝ, ᱚᱱᱟ ᱜᱟᱹᱰᱤ ᱛᱮᱫ ᱠᱚ ᱮᱢ ᱞᱮᱫᱟ᱾ ᱟᱪᱪᱷᱟ, ᱚᱱᱟ ᱫᱚ ᱠᱚᱢᱤᱴᱤ ᱯᱟᱦᱴᱟ ᱠᱷᱚᱱᱟᱜ ᱜᱮ? ᱠᱚᱢᱤᱴᱤ ᱯᱟᱦᱴᱟ ᱥᱮᱫ ᱠᱷᱚᱱ ᱥᱮ ᱚᱱᱟ ᱦᱚᱥᱯᱤᱴᱟᱞ ᱛᱚᱨᱚᱯ ᱠᱷᱚᱱ, ᱟᱫᱚ ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱚᱸᱰᱮ ᱟᱨ ᱞᱟᱹᱭ ᱫᱟᱞᱤᱧ, ᱟᱹᱵᱤᱱᱟᱜ ᱚᱱᱟ ᱮᱰᱨᱮᱥ ᱴᱟᱜ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱟᱨ ᱟᱹᱞᱤᱧᱟᱜ ᱮᱰᱨᱮᱥ ᱫᱚ ᱵᱷᱟᱫᱩ ᱜᱷᱩᱴᱩ᱾ ᱟᱪᱪᱷᱟ᱾ ᱟᱨᱠᱤ ᱢᱟᱱᱮ ᱫᱤᱠᱩ ᱛᱮᱫᱚ ᱟᱨᱠᱤ ᱵᱷᱟᱫᱩ ᱰᱟᱸᱜᱟ ᱠᱚ ᱞᱟᱹᱭᱫᱟ᱾ ᱦᱳᱭ, ᱦᱳᱭ᱾ ᱫᱤᱠᱩ ᱛᱮᱫᱚ ᱵᱷᱟᱫᱩ ᱰᱟᱸᱜᱟ᱾ ᱦᱳᱭ᱾ ᱯᱳᱥᱴ ᱦᱩᱭᱩᱜ ᱠᱟᱱ ᱛᱟᱹᱞᱤᱧᱟ ᱰᱷᱮᱠᱳ᱾ ᱦᱳᱭ᱾ ᱟᱨ ᱛᱷᱟᱱᱟ ᱦᱩᱭᱩᱜ ᱠᱟᱱᱟ ᱨᱟᱭᱯᱩᱨ᱾ ᱟᱪᱪᱷᱟ᱾ ᱟᱨ ᱡᱮᱞᱟ ᱫᱚ ᱵᱟᱸᱠᱩᱲᱟ᱾ ᱵᱟᱸᱠᱩᱲᱟ, ᱟᱪᱪᱷᱟ, ᱟᱪᱪᱷᱟ᱾ ᱳᱭᱮᱥᱴ ᱵᱮᱝᱜᱚᱞ ᱱᱚᱣᱟ ᱫᱚ ᱯᱟᱲᱟᱜ ᱠᱟᱱᱟ᱾ ᱦᱮᱸ, ᱳᱭᱮᱥᱴ ᱵᱮᱝᱜᱚᱞ᱾ ᱟᱫᱚ ᱞᱟᱹᱭᱮᱫ ᱛᱟᱦᱮᱸ ᱞᱤᱧ, ᱱᱚᱜᱼᱚᱭ ᱡᱟᱦᱟᱸ ᱛᱤᱱᱟᱹᱜ ᱜᱷᱚᱴᱚᱱᱟ ᱦᱩᱭᱱᱟ ᱱᱚᱰᱮᱱᱟᱜ, ᱟᱹᱵᱤᱱ ᱥᱟᱞᱟᱜ, ᱱᱚᱣᱟ ᱤᱫᱤ ᱠᱟᱛᱮ ᱜᱮ ᱟᱹᱵᱤᱱ ᱡᱟᱦᱟᱱᱟᱜ ᱱᱤᱝᱠᱟᱹᱱᱟᱜ ᱜᱚᱲᱚ ᱜᱚᱯᱚᱲᱚ ᱫᱤᱥᱚᱢ ᱦᱚᱲ ᱴᱷᱮᱱ ᱠᱷᱚᱡᱚᱜᱼᱟ ᱵᱤᱱ ᱥᱮ ᱪᱮᱫ ᱞᱮᱠᱟ? ᱟᱫᱚ ᱜᱚᱲᱚ ᱜᱚᱯᱚᱲᱚ ᱫᱚ ᱢᱟᱱᱮ ᱟᱫᱚ ᱦᱟᱸᱜ ᱩᱱ ᱥᱟᱺᱜᱤᱧ ᱤᱭᱟᱹ ᱛᱚ, ᱡᱮ ᱢᱟᱱᱮ ᱜᱚᱲᱚ ᱜᱚᱯᱚᱲᱚ ᱵᱚᱞᱛᱮ ᱟᱨᱠᱤ ᱡᱮᱢᱚᱱ ᱟᱹᱞᱤᱧᱟᱜ ᱡᱮᱢᱚᱱ ᱥᱚᱢᱚᱥᱥᱟ ᱦᱩᱭ ᱠᱟᱱᱟ᱾ ᱦᱳᱭ, ᱦᱳᱭ᱾ ᱦᱮᱸ ᱵᱟᱝ? ᱦᱳᱭ, ᱦᱳᱭ, ᱦᱳᱭ᱾ ᱡᱮᱢᱚᱱ ᱟᱠᱚ ᱟᱨᱠᱤ ᱡᱟᱦᱟᱸ ᱟᱨᱠᱤ ᱛᱟᱭᱚᱢ ᱫᱟᱨᱟᱢ ᱟᱨᱚ ᱛᱚᱠᱚ ᱪᱟᱞᱟᱜᱼᱟ ᱦᱟᱸᱜ᱾ ᱦᱮᱸ ᱵᱟᱝ? ᱡᱟᱛᱮ ᱟᱨᱠᱤ ᱢᱟᱱᱮ ᱱᱩᱠᱩᱣᱟᱜ ᱱᱚᱝᱠᱟ ᱟᱨᱠᱤ ᱯᱚᱨᱤᱥᱛᱷᱤᱛᱤ ᱥᱮ ᱱᱚᱝᱠᱟᱱᱟᱜ ᱚᱵᱚᱥᱛᱷᱟ ᱟᱞᱚ ᱦᱩᱭᱩᱜ ᱛᱟᱠᱚ ᱢᱟ᱾ ᱦᱮᱸ ᱵᱟᱝ? ᱵᱟᱝᱟ, ᱚᱱᱟ ᱠᱟᱨᱚᱱ ᱞᱤᱧ ᱞᱟᱹᱭᱮᱫᱟ, ᱱᱚᱜᱼᱚᱭ ᱡᱮ ᱢᱤᱫᱴᱟᱝ ᱜᱷᱚᱴᱚᱱᱟ ᱛᱮᱦᱮᱧ ᱦᱩᱭᱱᱟ᱾ ᱦᱮᱸ᱾ ᱟᱫᱚ ᱡᱮᱦᱮᱛᱩ ᱢᱤᱫᱴᱟᱝ ᱫᱷᱚᱨᱢᱤᱭᱚ ᱥᱛᱷᱟᱱ ᱠᱟᱱᱟ, ᱵᱟᱝ ᱫᱷᱚᱨᱢᱤᱭᱚ ᱡᱟᱭᱜᱟ ᱨᱮ ᱡᱩᱫᱤ ᱟᱹᱵᱤᱱᱟᱜ ᱱᱚᱜᱼᱚᱭ ᱡᱟᱦᱟᱸ ᱜᱷᱚᱴᱚᱱᱟ ᱦᱩᱭᱱᱟ, ᱟᱹᱵᱤᱱ ᱚᱲᱟᱜ, ᱡᱟᱦᱟᱸ ᱜᱷᱚᱴᱚᱱᱟ ᱦᱩᱭ ᱠᱟᱱᱟ, ᱚᱱᱟ ᱫᱚ ᱵᱟᱵᱚᱱ ᱧᱟᱢ ᱨᱩᱣᱟᱹᱲᱟ᱾ ᱦᱮᱸ᱾ ᱢᱮᱱᱠᱷᱟᱱ ᱮᱱ ᱨᱮᱦᱚᱸ ᱡᱩᱫᱤ ᱥᱟᱵ ᱠᱟᱜ ᱢᱮ ᱱᱚᱣᱟ ᱢᱩᱪᱟᱹᱫ ᱠᱟᱹᱢᱤ ᱠᱚ ᱞᱟᱹᱜᱤᱫ ᱛᱮ ᱡᱩᱫᱤ ᱱᱤᱝᱠᱟᱹᱱᱟᱜ ᱡᱟᱦᱟᱱᱟᱜ ᱜᱚᱲᱚ ᱜᱚᱯᱚᱲᱚ ᱡᱩᱫᱤ ᱡᱟᱦᱟᱸᱭ ᱠᱚ ᱮᱢ ᱞᱟᱹᱜᱤᱫᱚᱜ ᱠᱟᱱᱟ, ᱡᱩᱫᱤ ᱱᱩᱠᱩ ᱠᱚ ᱡᱩᱫᱤ ᱵᱤᱱ ᱞᱟᱹᱭ ᱠᱷᱟᱱ ᱛᱟᱦᱚᱞᱮ ᱢᱟ, ᱥᱮ ᱜᱚᱲᱚ ᱵᱤᱱ ᱠᱷᱚᱡᱚᱜ ᱠᱷᱟᱱ ᱛᱟᱦᱚᱞᱮ ᱞᱟᱹᱭ ᱵᱤᱱ ᱚᱱᱟ ᱦᱚᱸ, ᱛᱟᱦᱚᱞᱮ ᱜᱚᱲᱚ ᱩᱱᱠᱩ ᱡᱩᱫᱤ ᱡᱟᱦᱟᱸᱭ ᱠᱚ ᱫᱟᱲᱮᱭᱟᱜ ᱠᱷᱟᱱ ᱠᱚ ᱮᱢᱟ ᱵᱤᱱᱟ ᱠᱚ ᱱᱟᱜ᱾ ᱟᱹᱞᱤᱧ ᱫᱚ ᱢᱟᱱᱮ ᱨᱮᱸᱜᱮᱡ ᱦᱚᱲ᱾ ᱛᱟᱦᱚᱞᱮ ᱞᱟᱹᱭ ᱫᱟᱵᱤᱱ, ᱴᱷᱤᱠ ᱴᱷᱟᱠ ᱟᱹᱵᱤᱱᱟᱜ ᱚᱵᱚᱥᱛᱷᱟ ᱵᱟᱝ ᱵᱷᱟᱜᱮᱭᱟ᱾ ᱦᱮᱸ᱾ ᱟᱫᱚ ᱡᱩᱫᱤ ᱱᱤᱝᱠᱟᱹᱱᱟᱜ ᱡᱩᱫᱤ ᱟᱹᱵᱤᱱ ᱡᱟᱦᱟᱸᱭ ᱠᱚ ᱡᱩᱫᱤ ᱢᱟᱱᱮ ᱟᱨᱛᱷᱤᱠ ᱞᱮᱠᱟᱛᱮ ᱡᱩᱫᱤ ᱜᱚᱲᱚ ᱜᱚᱯᱚᱲᱚ ᱥᱟᱱᱟᱭᱮᱫ ᱠᱚ ᱠᱷᱟᱱ, ᱦᱳᱭ, ᱱᱚᱣᱟ ᱠᱚ ᱟᱨᱠᱤ ᱤᱫᱤ ᱢᱟᱱᱮ ᱟᱨᱛᱷᱤᱠ ᱞᱮᱠᱟ ᱛᱮᱫᱚ ᱵᱚᱞᱛᱮ ᱟᱨᱠᱤ ᱱᱚᱜᱼᱚ ᱱᱚᱣᱟ ᱡᱟᱦᱟᱸ ᱟᱨᱠᱤ ᱥᱮᱥ ᱠᱟᱹᱢᱤ ᱢᱩᱪᱟᱹᱫ ᱠᱟᱹᱢᱤ ᱞᱟᱹᱜᱤᱫ ᱛᱮ, ᱦᱳᱭ᱾ ᱦᱳᱭ, ᱟᱨᱠᱤ ᱥᱮᱥ ᱠᱟᱹᱢᱤ ᱟᱨᱠᱤ ᱡᱟᱦᱟᱸ ᱠᱤᱨᱛᱚᱱ ᱤᱭᱟᱹ ᱞᱟᱹᱜᱤᱫ ᱟᱨᱠᱤ ᱱᱚᱣᱟ ᱠᱟᱹᱡ ᱜᱚᱲᱚ ᱥᱚᱯᱚᱦᱚᱫ ᱞᱤᱧ ᱧᱟᱢ ᱞᱮᱠᱷᱟᱱ ᱢᱟ ᱟᱹᱰᱤ ᱜᱮ ᱵᱷᱟᱹᱜᱤ ᱠᱚᱜᱼᱟ᱾ ᱟᱫᱚ ᱞᱤᱧ ᱞᱟᱹᱭᱮᱫ ᱛᱟᱦᱮᱱᱟ, ᱱᱤᱝᱠᱟᱹᱱᱟᱜ ᱟᱹᱵᱤᱱᱟᱜ ᱜᱩᱜᱚᱞ ᱯᱮ ᱵᱟᱝ ᱯᱷᱳᱱ ᱯᱮ ᱱᱟᱢᱵᱟᱨ ᱦᱮᱱᱟᱜᱼᱟ, ᱡᱩᱫᱤ ᱡᱟᱦᱟᱸᱭ ᱠᱚ ᱟᱨᱛᱷᱤᱠ ᱥᱮ ᱠᱟᱹᱣᱰᱤ ᱞᱮᱠᱟᱛᱮ ᱡᱩᱫᱤ ᱜᱚᱲᱚ ᱜᱚᱯᱚᱲᱚ ᱥᱟᱱᱟ ᱠᱚᱣᱟ, ᱛᱟᱦᱚᱞᱮ ᱟᱹᱵᱤᱱ ᱠᱚ ᱮᱢ ᱫᱟᱲᱮ ᱠᱮᱵᱤᱱᱟ ᱡᱩᱫᱤ᱾ ᱡᱮᱦᱮᱛᱩ ᱱᱟᱜ ᱱᱚᱣᱟ ᱫᱚ ᱱᱟᱜ ᱱᱤᱛᱚᱜ ᱟᱲᱟᱜᱚᱜᱼᱟ ᱥᱳᱥᱟᱞ ᱢᱤᱰᱤᱭᱟ ᱨᱮ, ᱟᱫᱚ ᱚᱱᱟ ᱟᱹᱵᱤᱱᱟᱜ ᱱᱚᱣᱟ ᱨᱚᱲ ᱟᱸᱡᱚᱢ ᱠᱟᱛᱮ ᱡᱩᱫᱤ ᱠᱚ ᱜᱚᱲᱚ ᱠᱚ ᱮᱢ ᱫᱟᱲᱮᱭᱟᱵᱤᱱ ᱠᱷᱟᱱ, ᱤᱱᱠᱟᱹᱱᱟᱜ ᱞᱤᱧ ᱞᱟᱹᱭ᱾ ᱢᱮᱱᱟᱜᱼᱟ᱾ ᱯᱷᱳᱱ ᱯᱮ ᱱᱟᱢᱵᱟᱨ ᱦᱮᱱᱟᱜᱼᱟ? ᱦᱮᱸ, ᱦᱳᱭᱛᱳ ᱱᱚᱣᱟ ᱱᱟᱢᱵᱟᱨ ᱨᱮᱫᱚ ᱵᱟᱹᱱᱩᱜᱼᱟ, ᱮᱴᱟᱜ ᱱᱟᱢᱵᱟᱨ ᱟᱨᱠᱤ, ᱡᱟᱦᱟᱸ ᱜᱤᱫᱽᱨᱟᱹ ᱠᱚ ᱨᱮᱱᱟᱜ ᱱᱟᱢᱵᱟᱨ᱾ ᱟᱪᱪᱷᱟ, ᱛᱟᱦᱚᱞᱮ ᱚᱱᱟ ᱱᱟᱢᱵᱟᱨ ᱞᱟᱹᱭ ᱵᱤᱱ ᱢᱟ ᱛᱟᱦᱚᱞᱮ, ᱟᱹᱵᱤᱱᱟᱜ ᱢᱚᱪᱟ ᱛᱮᱜᱮ ᱵᱤᱱ ᱞᱟᱹᱭ ᱞᱮᱠᱷᱟᱱ ᱵᱷᱟᱜᱮ ᱠᱚᱜᱼᱟ᱾ ᱟᱪᱪᱷᱟ, ᱟᱹᱞᱤᱧᱟᱜ ᱛᱚ ᱢᱩᱠᱷᱚᱥᱛᱚ ᱵᱟᱹᱱᱩᱜᱼᱟ, ᱛᱟᱦᱚᱞᱮ ᱢᱟ ᱵᱟᱹᱵᱩ ᱞᱤᱧ ᱮᱢᱟᱭ ᱠᱟᱱᱟ᱾ ᱟᱪᱪᱷᱟ, ᱟᱪᱪᱷᱟ, ᱢᱟ, ᱢᱟ, ᱢᱟ᱾ ᱟᱨ ᱢᱟᱨᱟᱝᱤᱡ ᱦᱚᱯᱚᱱᱤᱡ ᱟᱨᱠᱤ᱾ ᱟᱪᱪᱷᱟ, ᱟᱪᱪᱷᱟ, ᱴᱷᱤᱠ ᱜᱮᱭᱟ᱾ ᱢᱟ ᱵᱟᱹᱵᱩ ᱞᱟᱹᱭ ᱢᱮ᱾ ᱚᱱᱟ ᱡᱩᱫᱤ ᱟᱢᱟᱜ, ᱚᱱᱟ ᱡᱩᱫᱤ ᱱᱟᱜ ᱦᱚᱸ ᱡᱟᱦᱟᱸ ᱜᱷᱚᱴᱚᱱᱟ ᱦᱩᱭᱱᱟ, ᱛᱚ ᱱᱚᱣᱟ ᱞᱮᱠᱟᱛᱮ ᱡᱩᱫᱤ ᱡᱟᱦᱟᱸᱭ ᱡᱩᱫᱤ ᱫᱤᱥᱚᱢ ᱦᱚᱲ ᱠᱚ ᱱᱚᱝᱠᱟ ᱜᱚᱲᱚ ᱜᱚᱯᱚᱲᱚ ᱥᱟᱱᱟᱭᱮᱫ ᱠᱚᱣᱟ ᱠᱟᱹᱣᱰᱤ ᱞᱮᱠᱟᱛᱮ, ᱛᱟᱦᱚᱞᱮ ᱡᱩᱫᱤ ᱟᱢᱟᱜ ᱯᱷᱳᱱ ᱱᱟᱢᱵᱟᱨᱮᱢ ᱮᱢ ᱠᱮᱭᱟ, ᱱᱟᱜ ᱵᱷᱟᱜᱮ ᱠᱚᱜᱼᱟ, ᱦᱮᱸ ᱥᱮ? ᱢᱟᱱᱮ ᱜᱩᱜᱩᱞ ᱯᱮ ᱱᱟᱢᱵᱟᱨ ᱠᱚ᱾ 85᱾ ᱟᱪᱪᱷᱟ᱾ ᱢᱟ ᱞᱟᱹᱭ ᱤᱫᱤ ᱢᱮ, ᱞᱟᱹᱭ ᱤᱫᱤ ᱢᱮ᱾ 97᱾ ᱦᱮᱸ᱾ 15᱾ ᱦᱮᱸ᱾ 54᱾ ᱦᱮᱸ᱾ 29᱾ ᱟᱪᱪᱷᱟ, ᱟᱪᱪᱷᱟ᱾ ᱱᱚᱣᱟ ᱫᱚ ᱜᱩᱜᱩᱞ ᱯᱮ ᱱᱟᱢᱵᱟᱨ ᱠᱟᱱᱟ ᱥᱮ? ᱟᱨ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱷᱟᱥᱠᱚᱨ ᱥᱚᱨᱮᱱ᱾ ᱟᱪᱪᱷᱟ, ᱟᱪᱪᱷᱟ᱾ ᱟᱪᱪᱷᱟ, ᱞᱟᱹᱭᱫᱟᱹᱧ ᱤᱧ, ᱚᱱᱮ QR ᱴᱟᱜ ᱦᱚᱸ ᱡᱩᱫᱤᱢ ᱫᱟᱲᱮᱭᱟᱜ ᱠᱷᱟᱱ ᱠᱳᱞ ᱢᱮᱥᱮ, ᱱᱚᱣᱟ ᱨᱮ ᱤᱧ ᱦᱟᱭ ᱫᱟᱹᱧ ᱦᱳᱣᱟᱴᱥᱮᱯ ᱱᱟᱢᱵᱟᱨ ᱨᱮ᱾